ᱤᱯᱤᱞ ᱞᱮᱠᱟ ᱯᱮ ᱡᱩᱞᱩᱜᱼᱟ, ᱢᱟᱹᱱ ᱟᱨ ᱴᱷᱚᱱᱚᱠ ᱧᱟᱢᱟ ᱯᱮ᱾ ᱞᱟᱸᱜᱟ ᱦᱟᱨᱚᱱ ᱥᱟᱦᱟᱣ ᱠᱟᱛᱮ ᱡᱤᱥᱩ ᱴᱷᱮᱱ ᱟᱹᱜᱩ ᱠᱚᱯᱮ᱾ ᱥᱚᱱᱚᱛ ᱠᱚ ᱫᱮᱞᱟ ᱟᱲᱟᱜ ᱯᱮ, ᱜᱩᱡᱩᱜ ᱧᱤᱫᱟᱹ ᱟᱹᱣᱨᱤ ᱨᱮ᱾ ᱵᱤᱪᱟᱹᱨ ᱫᱤᱱ ᱨᱮ ᱵᱤᱸᱰᱟᱹᱣᱟᱱ ᱛᱮ ᱥᱮᱨᱢᱟ ᱛᱮ ᱵᱚᱞᱚᱜ ᱟᱯᱮ᱾ ᱤᱯᱤᱞ ᱞᱮᱠᱟ ᱯᱮ ᱡᱩᱞᱩᱜᱼᱟ, ᱢᱟᱹᱱ ᱟᱨ ᱴᱷᱚᱱᱚᱠ ᱧᱟᱢᱟ ᱯᱮ᱾ ᱞᱟᱸᱜᱟ ᱦᱟᱨᱚᱱ ᱥᱟᱦᱟᱣ ᱠᱟᱛᱮ ᱡᱤᱥᱩ ᱴᱷᱮᱱ ᱟᱹᱜᱩ ᱠᱚᱯᱮ᱾ ᱤᱥᱚᱨᱤᱧ ᱥᱟᱨᱦᱟᱣ ᱫᱮ ᱠᱟᱱᱟ ᱛᱮᱦᱮᱧᱟᱜ ᱢᱚᱡᱽ ᱚᱠᱛᱚ ᱞᱟᱹᱜᱤᱫ ᱛᱮ, ᱟᱨ ᱟᱯᱮ ᱡᱚᱛᱚ ᱠᱚ ᱛᱮᱦᱮᱧᱟᱜ ᱚᱱᱞᱟᱭᱤᱱ ᱵᱟᱭᱵᱮᱞ ᱥᱴᱟᱰᱤ ᱨᱮᱧ ᱟᱛᱟᱝ ᱫᱟᱨᱟᱢ ᱯᱮ ᱠᱟᱱᱟ᱾ ᱥᱟᱱᱟᱢ ᱠᱚ ᱤᱧ ᱥᱮᱫ ᱠᱷᱚᱱ ᱡᱤᱥᱩ ᱢᱟᱹᱥᱤ ᱧᱩᱛᱩᱢ ᱛᱮ ᱡᱚᱦᱟᱨᱤᱧ ᱮᱢᱟᱯᱮ ᱠᱟᱱᱟ᱾ ᱫᱮᱞᱟ ᱤᱥᱚᱨᱟᱜ ᱠᱟᱛᱷᱟ ᱠᱷᱚᱱ ᱜᱟᱞᱢᱟᱨᱟᱣ ᱞᱟᱦᱟᱨᱮ ᱠᱷᱟᱴᱚ ᱢᱟᱪᱷᱟ ᱵᱚᱱ ᱠᱚᱭ ᱞᱮᱜᱮ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱟᱹᱰᱤ ᱜᱩᱱ ᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱢᱚᱡᱽ ᱚᱠᱛᱚ ᱞᱟᱹᱜᱤᱫ ᱛᱮ᱾ ᱠᱚᱭᱮᱜ ᱠᱟᱱᱟᱞᱮ ᱵᱟᱵᱟ, ᱟᱞᱮ ᱥᱟᱶᱛᱮ ᱦᱩᱭᱩᱜ ᱢᱮ, ᱟᱢᱟᱜ ᱠᱟᱛᱷᱟ ᱠᱷᱚᱱ ᱜᱟᱞᱢᱟᱨᱟᱣ ᱨᱮ ᱵᱷᱚᱨ ᱞᱮ ᱢᱮ, ᱟᱢᱨᱮᱱ ᱜᱩᱛᱤ ᱞᱟᱲᱪᱟᱲ ᱢᱮ, ᱟᱸᱡᱚᱢ ᱡᱚᱛᱚ ᱦᱚᱲ ᱠᱚ ᱥᱟᱶᱛᱮ ᱛᱟᱦᱮᱱ ᱢᱮ᱾ ᱟᱠᱚᱴᱟᱜ ᱠᱚ, ᱛᱟᱹᱠᱤᱡᱚᱜᱼᱟᱜ ᱠᱚ, ᱯᱨᱚᱵᱷᱩ ᱡᱤᱥᱩ ᱢᱟᱹᱥᱤ ᱧᱩᱛᱩᱢ ᱛᱮ ᱥᱟᱺᱜᱤᱧ ᱠᱟᱭ ᱵᱟᱲᱮ ᱛᱟᱦᱮᱱ ᱢᱟ᱾ ᱯᱨᱚᱵᱷᱩ ᱞᱮ ᱠᱚᱭᱮᱜ ᱠᱟᱱᱟ, ᱫᱮ ᱟᱢᱨᱮᱱ ᱡᱤᱣᱤ ᱦᱚᱛᱮ ᱛᱮ ᱟᱹᱭᱩᱨ ᱞᱮᱢ᱾ ᱱᱤᱭᱟᱹ ᱡᱚᱛᱚ ᱟᱢᱟᱜ ᱛᱤ ᱨᱮᱞᱮ ᱡᱤᱢᱟᱹ ᱠᱮᱫᱟ, ᱱᱚᱣᱟ ᱞᱮ ᱠᱚᱭ ᱠᱮᱫᱟ ᱵᱟᱵᱟ ᱪᱮᱫ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱛᱮᱦᱮᱧᱟᱜ ᱜᱟᱞᱢᱟᱨᱟᱣ ᱞᱟᱹᱜᱤᱫ ᱛᱮ ᱟᱵᱚ ᱫᱚ ᱡᱚᱦᱚᱱᱟᱜ ᱵᱷᱟᱜᱮ ᱥᱚᱢᱵᱟᱫ ᱫᱚᱥᱟᱨ ᱦᱟᱹᱴᱤᱧ ᱟᱨ 11 ᱠᱟᱹᱞᱤ ᱠᱷᱚᱱ 17 ᱠᱟᱹᱞᱤ ᱵᱚᱱ ᱯᱟᱲᱦᱟᱣᱟ᱾ ᱱᱚᱰᱮ ᱫᱚ ᱢᱮᱱᱮᱫ ᱠᱟᱱᱟ, ᱟᱨ ᱡᱤᱦᱩᱫᱤ ᱠᱚᱣᱟᱜ ᱥᱮᱱ ᱯᱟᱨᱚᱢ ᱯᱚᱨᱚᱵᱽ ᱥᱩᱨ ᱟᱠᱟᱱ ᱛᱟᱦᱮᱸ ᱠᱟᱱᱟ, ᱟᱨ ᱡᱤᱥᱩ ᱫᱚ ᱡᱮᱨᱩᱥᱟᱞᱮᱢ ᱛᱮᱭ ᱨᱟᱠᱟᱵ ᱪᱟᱞᱟᱣ ᱮᱱᱟ, ᱟᱨ ᱢᱚᱱᱫᱤᱨ ᱨᱮ ᱰᱟᱝᱨᱟ, ᱵᱷᱤᱰᱤ ᱟᱨ ᱯᱟᱨᱣᱟ ᱟᱹᱠᱷᱨᱤᱧ ᱠᱚ ᱟᱨ ᱴᱟᱠᱟ ᱯᱚᱭᱥᱟ ᱵᱷᱟᱹᱜᱟᱹᱱᱤ ᱠᱚ ᱫᱩᱲᱩᱵ ᱟᱠᱟᱱᱮ ᱧᱟᱢ ᱠᱮᱫ ᱠᱚᱣᱟ᱾ ᱠᱷᱟᱱ ᱜᱮ ᱵᱟᱵᱮᱨ ᱨᱮᱭᱟᱜ ᱢᱤᱫᱴᱮᱱ ᱠᱚᱰᱨᱟ ᱵᱮᱱᱟᱣ ᱠᱟᱛᱮ ᱢᱚᱱᱫᱤᱨ ᱠᱷᱚᱱ ᱡᱚᱛᱚ ᱠᱚᱭ ᱞᱟᱜᱟ ᱩᱰᱩᱠ ᱠᱮᱫ ᱠᱚᱣᱟ, ᱵᱷᱤᱰᱤ ᱠᱚ ᱟᱨ ᱰᱟᱝᱨᱟ ᱠᱚ ᱦᱚᱸ, ᱟᱨ ᱴᱟᱠᱟ ᱯᱚᱭᱥᱟ ᱵᱷᱟᱹᱜᱟᱹᱱᱤ ᱠᱚᱣᱟᱜ ᱯᱚᱭᱥᱟᱭ ᱪᱷᱤᱛᱨᱟᱹᱣ ᱜᱤᱰᱤ ᱠᱟᱜ ᱛᱟᱠᱚᱣᱟ, ᱟᱨ ᱢᱮᱡᱽ ᱠᱚᱭ ᱩᱞᱴᱟᱹᱣ ᱠᱟᱜ ᱛᱟᱠᱚᱣᱟ, ᱟᱨ ᱩᱱᱠᱩ ᱯᱟᱨᱣᱟ ᱟᱹᱠᱷᱨᱤᱧ ᱠᱚᱭ ᱢᱮᱛᱟᱫ ᱠᱚᱣᱟ, ᱱᱚᱣᱟ ᱠᱚ ᱢᱮᱱ ᱱᱚᱰᱮ ᱠᱷᱚᱱ ᱤᱫᱤ ᱯᱮ, ᱟᱹᱯᱩᱧᱟᱜ ᱚᱲᱟᱜ ᱫᱚ ᱵᱮᱯᱟᱨ ᱚᱲᱟᱜ ᱟᱞᱚᱯᱮ ᱵᱮᱱᱟᱣᱟ᱾ ᱩᱱᱤ ᱨᱮᱱ ᱪᱮᱞᱟ ᱠᱚ ᱱᱚᱣᱟ ᱚᱞ ᱟᱠᱟᱱᱟ ᱢᱮᱱᱛᱮ ᱠᱚ ᱫᱤᱥᱟᱹ ᱠᱮᱫᱟ, ᱮᱱ ᱠᱟᱛᱷᱟᱭ ᱟᱢᱟᱜ ᱚᱲᱟᱜ ᱞᱟᱹᱜᱤᱫ ᱟᱴᱚᱜ ᱜᱮᱭᱮ ᱡᱚᱢᱮᱧᱟ᱾ ᱛᱮᱦᱮᱧᱟᱜ ᱜᱟᱞᱢᱟᱨᱟᱣ ᱨᱮᱭᱟᱜ ᱵᱚᱦᱚᱜ ᱠᱟᱛᱷᱟ ᱫᱚ ᱥᱮ ᱥᱤᱨᱥᱚᱠ ᱫᱚ ᱠᱟᱱᱟ, ᱢᱟᱹᱥᱤ ᱞᱟᱹᱜᱤᱫ ᱵᱚᱱ ᱟᱴᱚᱜ ᱢᱟ᱾ ᱢᱮᱛᱟᱜ ᱢᱮ, ᱢᱟᱹᱥᱤ ᱞᱟᱹᱜᱤᱫ ᱟᱴᱚᱜ ᱵᱟᱵᱚᱫ ᱛᱮ ᱟᱵᱚ ᱫᱚᱵᱚᱱ ᱜᱟᱞᱢᱟᱨᱟᱜᱼᱟ᱾ ᱟᱵᱚ ᱡᱚᱛᱚ ᱠᱚ ᱜᱮ ᱢᱟᱹᱥᱤ ᱞᱟᱹᱜᱤᱫ ᱟᱴᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱱᱚᱰᱮ ᱫᱚ ᱡᱤᱥᱩ ᱢᱟᱹᱥᱤ ᱡᱮᱨᱩᱥᱟᱞᱮᱢ ᱢᱚᱱᱫᱤᱨ ᱥᱟᱯᱷᱟ ᱵᱚᱱ ᱧᱮᱞᱮ ᱠᱟᱱᱟ᱾ ᱵᱷᱟᱜᱮ ᱥᱚᱢᱵᱟᱫ ᱨᱮ ᱱᱚᱣᱟ ᱵᱚᱱ ᱯᱟᱲᱦᱟᱣ ᱧᱟᱢᱮᱫ ᱠᱟᱱᱟ ᱡᱮ ᱡᱤᱥᱩ ᱢᱟᱹᱥᱤ ᱫᱚ ᱟᱭᱟᱜ ᱥᱮᱣᱠᱟᱭ ᱫᱚᱨᱢᱤᱭᱟᱱ ᱵᱟᱨ ᱫᱷᱟᱣ ᱡᱮᱨᱩᱥᱟᱞᱮᱢ ᱨᱮᱭᱟᱜ ᱢᱚᱱᱫᱤᱨ ᱮ ᱥᱟᱯᱷᱟ ᱠᱮᱫᱟ᱾ ᱢᱤᱫᱴᱮᱡ ᱯᱟᱹᱦᱤᱞ ᱫᱷᱟᱣ ᱫᱚ ᱟᱭᱟᱜ ᱥᱮᱣᱟ ᱠᱟᱹᱢᱤ ᱮᱦᱚᱵ ᱚᱠᱛᱮ ᱨᱮ, ᱟᱨ ᱤᱱᱟᱹ ᱠᱟᱛᱮ ᱫᱚᱥᱟᱨᱟᱜ ᱫᱚ ᱟᱭᱟᱜ ᱥᱮᱣᱟ ᱠᱟᱹᱢᱤ ᱢᱩᱪᱟᱹᱫ ᱚᱠᱛᱮ ᱨᱮ ᱱᱚᱣᱟ ᱡᱮᱨᱩᱥᱟᱞᱮᱢ ᱢᱚᱱᱫᱤᱨ ᱮ ᱥᱟᱯᱷᱟ ᱠᱮᱫᱟ᱾ ᱡᱤᱦᱩᱫᱤ ᱟᱹᱭᱩᱨ ᱠᱚᱫᱚ ᱱᱚᱣᱟ ᱡᱮᱨᱩᱥᱟᱞᱮᱢ ᱢᱚᱱᱫᱤᱨ ᱫᱚ ᱵᱮᱯᱟᱨ ᱚᱲᱟᱜ ᱠᱚ ᱵᱮᱱᱟᱣ ᱟᱠᱟᱫ ᱛᱟᱦᱮᱸ ᱠᱟᱱᱟ᱾ ᱢᱮᱱᱠᱷᱟᱱ ᱡᱤᱥᱩ ᱢᱟᱹᱥᱤ ᱨᱮᱫᱚ ᱚᱱᱟ ᱢᱚᱱᱫᱤᱨ, ᱢᱮᱛᱟᱜ ᱢᱮ ᱵᱟᱵᱟ ᱚᱲᱟᱜ ᱥᱟᱯᱷᱟ ᱫᱚᱦᱚᱭ ᱨᱮᱭᱟᱜ ᱟᱸᱴ ᱛᱟᱦᱮᱸ ᱠᱟᱱ ᱛᱟᱭᱟ᱾ ᱢᱮᱛᱟᱜ ᱢᱮ ᱚᱱᱟ ᱥᱟᱯᱷᱟ ᱫᱚᱦᱚᱭ ᱞᱟᱹᱜᱤᱫ ᱮ ᱟᱸᱴᱚᱜ ᱠᱟᱱ ᱛᱟᱦᱮᱸ ᱠᱟᱱᱟ᱾ ᱚᱱᱟ ᱛᱮᱜᱮ 17ᱟᱜ ᱠᱟᱹᱞᱤ ᱫᱚᱵᱚᱱ ᱯᱟᱲᱦᱟᱣ ᱠᱮᱫᱟ ᱡᱮ ᱚᱸᱰᱮ ᱢᱮᱱᱮᱫ ᱠᱟᱱᱟ, "ᱟᱢᱟᱜ ᱚᱲᱟᱜ ᱞᱟᱹᱜᱤᱫ ᱟᱸᱴᱚᱜ ᱜᱮᱭᱮ ᱡᱚᱢᱮᱧᱟ᱾" ᱦᱮᱸ? ᱟᱨ ᱱᱚᱣᱟ ᱫᱚ ᱥᱮᱨᱮᱧ ᱠᱚ, ᱢᱮᱛᱟᱜ ᱢᱮ ᱵᱷᱟᱡᱚᱱ, ᱟᱨ ᱚᱱᱟ ᱨᱮᱭᱟᱜ 69, ᱢᱮᱛᱟᱜ ᱢᱮ 69 ᱦᱟᱹᱴᱤᱧ ᱨᱮᱭᱟᱜ 9 ᱠᱟᱹᱞᱤ ᱠᱷᱚᱱ ᱦᱟᱛᱟᱣ ᱠᱟᱱᱟ᱾ ᱛᱤᱱᱨᱮ ᱛᱮᱦᱮᱧ ᱟᱵᱚ ᱱᱚᱣᱟ ᱵᱚᱱ ᱜᱟᱞᱢᱟᱨᱟᱣ ᱠᱟᱱᱟ, ᱟᱵᱚ ᱫᱚ ᱫᱮᱞᱟ ᱵᱚᱱ ᱧᱮᱞᱟ, ᱟᱵᱚ ᱫᱚ ᱪᱮᱫ ᱞᱮᱠᱟᱱᱟᱜ ᱟᱸᱴᱚᱜᱼᱟᱜ ᱢᱮᱱᱟᱜ ᱛᱟᱵᱚᱱᱟ, ᱥᱮ ᱪᱮᱫ ᱞᱟᱹᱜᱤᱫ ᱵᱚᱱ ᱟᱸᱴᱚᱜ ᱠᱟᱱᱟ? ᱪᱮᱫ ᱢᱟᱹᱥᱤ ᱞᱟᱹᱜᱤᱫ ᱵᱚᱱ ᱟᱸᱴᱚᱜ ᱠᱟᱱ ᱜᱮᱭᱟ, ᱥᱮ ᱫᱷᱟᱹᱨᱛᱤ ᱨᱮᱭᱟᱜ ᱟᱨ ᱮᱴᱟᱜ ᱡᱤᱱᱤᱥ ᱠᱚ ᱞᱟᱹᱜᱤᱫ ᱵᱚᱱ ᱟᱸᱴᱚᱜ ᱠᱟᱱᱟ? ᱮᱸᱰᱮᱠᱷᱟᱱ ᱱᱚᱣᱟ ᱟᱸᱴᱚᱜ ᱫᱚ ᱪᱮᱫ ᱠᱟᱱᱟ, ᱱᱚᱣᱟ ᱦᱚᱸ ᱵᱟᱰᱟᱭ ᱡᱟᱹᱨᱩᱲ ᱜᱮᱭᱟ᱾ ᱵᱟᱭᱵᱮᱞ ᱨᱮ ᱱᱚᱣᱟ ᱟᱸᱴᱚᱜ ᱵᱟᱵᱚᱫ ᱛᱮ ᱟᱭᱢᱟ ᱩᱛᱟᱹᱨ ᱥᱚᱵᱫᱚ ᱞᱟᱲᱪᱟᱲ ᱠᱟᱱᱟ᱾ ᱡᱮᱞᱮᱠᱟ ᱵᱚᱱ ᱢᱮᱱ ᱠᱮᱭᱟ, ᱟᱡᱷᱟᱴᱚᱜ, ᱡᱟᱞᱡᱟᱞᱟᱜ, ᱜᱟᱜᱚᱡᱚᱜ, ᱟᱦᱟᱠᱟᱣ, ᱡᱤᱫ, ᱦᱮᱸ? ᱡᱮᱞᱮᱠᱟ ᱦᱤᱱᱫᱤ ᱫᱚ ᱢᱮᱱᱟ ᱡᱚᱞᱚᱱ, ᱩᱛᱥᱟᱦ, ᱩᱢᱟᱹᱝ, ᱱᱚᱣᱟ ᱠᱚ ᱥᱚᱵᱫᱚ ᱞᱟᱲᱪᱟᱲ ᱠᱟᱱᱟ᱾ ᱛᱮᱦᱮᱧ ᱫᱷᱟᱹᱨᱛᱤ ᱨᱮᱱ ᱦᱚᱲ ᱠᱚᱣᱟᱜ ᱢᱚᱱᱮ ᱨᱮ ᱟᱭᱢᱟ ᱞᱮᱠᱟᱱ ᱡᱤᱱᱤᱥ ᱞᱟᱹᱜᱤᱫ ᱟᱸᱴᱚᱜ ᱢᱮᱱᱟᱜᱼᱟ᱾ ᱢᱮᱛᱟᱜ ᱢᱮ, ᱟᱭᱢᱟ ᱞᱮᱠᱟᱱ ᱡᱤᱱᱤᱥ ᱞᱟᱹᱜᱤᱫ ᱠᱚ ᱟᱸᱴᱚᱜ ᱠᱟᱱᱟ᱾ ᱟᱫᱚᱢ ᱦᱚᱲ ᱫᱚ ᱤᱥᱥᱚᱨ ᱞᱟᱹᱜᱤᱫ ᱦᱚᱸᱠᱚ ᱟᱸᱴᱚᱜ ᱠᱟᱱ ᱜᱮᱭᱟ, ᱢᱮᱱᱠᱷᱟᱱ ᱥᱚᱥᱛᱚᱨ ᱢᱮᱱᱫᱟ, ᱵᱟᱰᱟᱭᱟᱜ ᱛᱮᱭᱟᱜ ᱞᱮᱠᱟ ᱫᱚ ᱵᱟᱝ᱾ ᱨᱳᱢᱤ ᱠᱚᱣᱟᱜ ᱪᱤᱴᱷᱤ 10 ᱦᱟᱹᱴᱤᱧ ᱨᱮᱭᱟᱜ 2 ᱠᱟᱹᱞᱤ ᱨᱮᱫᱚ ᱱᱚᱝᱠᱟᱭ ᱢᱮᱱᱮᱫ ᱠᱟᱱᱟ, "ᱮᱱᱛᱮ ᱩᱱᱠᱩ ᱨᱮᱭᱟᱝ ᱜᱚᱦᱟᱧ ᱮᱢᱚᱜ ᱠᱟᱱᱟ ᱡᱮ ᱤᱥᱥᱚᱨ ᱞᱟᱹᱜᱤᱫ ᱟᱸᱴᱚᱜ ᱫᱚ ᱢᱮᱱᱟᱜ ᱜᱮᱛᱟ ᱠᱚᱣᱟ, ᱢᱮᱱᱠᱷᱟᱱ ᱵᱟᱰᱟᱭᱟᱜ ᱛᱮᱭᱟᱜ ᱟᱜ ᱫᱚ ᱵᱟᱝ᱾" ᱟᱭᱢᱟ ᱦᱚᱲ ᱵᱤᱱ ᱵᱟᱰᱟᱭ ᱛᱮ, ᱢᱮᱛᱟᱜ ᱢᱮ, ᱚᱠᱟ ᱞᱮᱠᱟ ᱟᱸᱴᱚᱜ ᱡᱟᱹᱨᱩᱲ ᱠᱟᱱᱟ, ᱚᱱᱠᱟ ᱫᱚ ᱤᱥᱥᱚᱨ ᱞᱟᱹᱜᱤᱫ ᱵᱟᱠᱚ ᱟᱸᱴᱚᱜ ᱠᱟᱱᱟ ᱢᱮᱱᱛᱮ᱾ ᱫᱮᱞᱟ ᱵᱚᱱ ᱧᱮᱞᱟ, ᱪᱮᱫ ᱠᱚ ᱞᱟᱹᱜᱤᱫ ᱟᱵᱚ ᱫᱚ ᱟᱸᱴᱚᱜ ᱡᱟᱹᱨᱩᱲ ᱠᱟᱱ ᱛᱟᱵᱚᱱᱟ᱾ ᱯᱟᱹᱦᱤᱞᱟ, ᱤᱥᱥᱚᱨ ᱞᱟᱹᱜᱤᱫ ᱟᱵᱚ ᱫᱚ ᱟᱸᱴᱚᱜ ᱡᱟᱹᱨᱩᱲ ᱠᱟᱱ ᱛᱟᱵᱚᱱᱟ᱾ ᱡᱩᱫᱤ ᱥᱮᱨᱮᱧ ᱠᱚ ᱟᱨ ᱚᱱᱟ ᱨᱮᱭᱟᱜ 119 ᱦᱟᱹᱴᱤᱧ, ᱢᱮᱛᱟᱜ ᱢᱮ ᱵᱷᱟᱡᱚᱱ 119 ᱨᱮᱭᱟᱜ 139 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱢᱮᱱᱫᱟ, "ᱤᱧᱟᱹᱜ ᱟᱡᱷᱟᱴ ᱜᱮᱭᱮ ᱡᱚᱢ ᱟᱠᱟᱫᱤᱧᱟᱹ, ᱮᱱᱛᱮ ᱤᱧ ᱨᱮᱱ ᱵᱟᱹᱫᱤ ᱠᱚ ᱫᱚ ᱟᱢᱟᱜ ᱠᱟᱛᱷᱟ ᱠᱚ ᱦᱤᱲᱤᱧ ᱟᱠᱟᱫᱟ᱾" ᱱᱚᱰᱮ ᱵᱚᱱ ᱧᱮᱞᱮᱫ ᱠᱟᱱᱟ, ᱥᱮᱨᱮᱧ ᱚᱞᱚᱜ ᱫᱚ ᱤᱥᱥᱚᱨ ᱞᱟᱹᱜᱤᱫ ᱮ ᱟᱸᱴᱚᱜ ᱠᱟᱱᱟ, ᱪᱮᱫᱟᱜ ᱡᱮ ᱩᱱᱤ ᱨᱮᱱ ᱵᱟᱹᱫᱤ ᱠᱚᱫᱚ ᱤᱥᱥᱚᱨᱟᱜ ᱠᱟᱛᱷᱟ ᱠᱚ ᱦᱤᱲᱤᱧ ᱠᱟᱫᱟ᱾ ᱱᱚᱰᱮ ᱤᱥᱥᱚᱨ ᱞᱟᱹᱜᱤᱫ ᱟᱸᱴᱚᱜ ᱨᱮᱭᱟᱜ ᱢᱟᱱᱮ ᱫᱚ ᱠᱟᱱᱟ ᱡᱮ ᱠᱟᱹᱭ ᱞᱟᱹᱜᱤᱫ ᱛᱮ ᱢᱤᱫᱴᱮᱱ ᱨᱟᱸᱜᱟᱣ ᱥᱮ ᱠᱟᱹᱭ ᱞᱟᱹᱜᱤᱫ ᱛᱮ ᱢᱤᱫᱴᱮᱱ ᱤᱫᱨᱤ ᱡᱟᱱᱟᱢᱚᱜ᱾ ᱪᱮᱫᱟᱜ ᱡᱮ ᱤᱥᱥᱚᱨ ᱫᱚᱭ ᱥᱚᱱᱚᱛ ᱜᱮᱭᱟ, ᱩᱱᱤ ᱫᱚ ᱠᱟᱹᱭ ᱮ ᱤᱫᱨᱤᱭᱟᱜᱼᱟ, ᱩᱱᱤ ᱫᱚ ᱠᱟᱹᱭ ᱮ ᱦᱤᱨᱠᱷᱟᱹᱣᱟᱜᱼᱟ᱾ ᱟᱫᱚ ᱩᱱᱤ ᱨᱮᱱ ᱦᱚᱲ ᱠᱟᱱ ᱦᱚᱭᱮ ᱟᱵᱚ ᱡᱚᱛᱚ ᱠᱚᱜᱮ ᱠᱟᱹᱭ ᱞᱟᱹᱜᱤᱫ ᱢᱤᱫᱴᱮᱱ ᱤᱫᱨᱤ ᱡᱟᱱᱟᱢᱚᱜ ᱡᱟᱹᱨᱩᱲ ᱠᱟᱱᱟ᱾ ᱠᱟᱹᱭ ᱫᱚ ᱨᱟᱸᱜᱟᱣᱟᱜ ᱡᱟᱹᱨᱩᱲ ᱠᱟᱱᱟ, ᱚᱱᱟ ᱞᱟᱹᱜᱤᱫ ᱟᱵᱚ ᱫᱚ ᱟᱸᱴᱚᱜ ᱡᱟᱹᱨᱩᱲ ᱠᱟᱱᱟ᱾ ᱵᱟᱭᱵᱮᱞ ᱵᱚᱱ ᱧᱮᱞᱮᱫ ᱠᱟᱱᱟ, ᱟᱭᱢᱟ ᱦᱚᱲ ᱢᱮᱱᱟᱜ ᱠᱚᱣᱟ, ᱚᱠᱚᱭ ᱫᱚ ᱠᱟᱹᱭ ᱞᱟᱹᱜᱤᱫ ᱠᱚ ᱟᱸᱴᱚᱜ ᱠᱟᱱᱟ, ᱢᱮᱛᱟᱢ ᱤᱥᱥᱚᱨ ᱞᱟᱹᱜᱤᱫ ᱟᱸᱴᱚᱜ ᱟᱜ ᱛᱟᱦᱮᱸ ᱠᱟᱱ ᱛᱟᱠᱚᱣᱟ᱾ ᱟᱫᱚ ᱢᱤᱫ ᱵᱟᱨ ᱵᱚᱱ ᱧᱮᱞ ᱠᱚᱣᱟ᱾ ᱯᱟᱹᱦᱤᱞ ᱫᱚᱵᱚᱱ ᱧᱮᱞ ᱠᱟᱱᱟ ᱯᱤᱱᱦᱟᱥ, ᱚᱠᱚᱭ ᱫᱚ ᱟᱨᱚᱱ ᱱᱟᱭᱠᱮ ᱨᱮᱱ ᱜᱚᱲᱚᱢ ᱠᱚᱲᱟᱭ ᱛᱟᱦᱮᱸ ᱠᱟᱱ᱾ ᱱᱩᱢᱮᱨᱤ ᱯᱩᱛᱷᱤ 25 ᱦᱟᱹᱴᱤᱧ 11 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱢᱮᱱᱫᱟ, ᱟᱨᱚᱱ ᱱᱟᱭᱠᱮ ᱨᱮᱱ ᱦᱚᱯᱚᱱ ᱮᱞᱤᱭᱟᱡᱟᱨ ᱦᱚᱯᱚᱱ ᱯᱤᱱᱦᱟᱥ ᱫᱚ ᱤᱥᱨᱟᱭᱮᱞ ᱦᱚᱯᱚᱱ ᱠᱚ ᱠᱷᱚᱱ ᱤᱧᱟᱹᱜ ᱨᱟᱸᱜᱟᱣᱮ ᱨᱩᱣᱟᱹᱲ ᱚᱪᱚ ᱟᱠᱟᱫᱟ᱾ ᱤᱧᱟᱹᱜ ᱟᱸᱴ ᱛᱮ ᱩᱱᱠᱩ ᱛᱟᱞᱟᱨᱮ ᱟᱸᱴ ᱮᱱ ᱤᱭᱟᱹᱛᱮ, ᱚᱱᱟᱛᱮ ᱤᱥᱨᱟᱭᱮᱞ ᱦᱚᱯᱚᱱ ᱠᱚᱫᱚ ᱤᱧᱟᱹᱜ ᱟᱸᱴ ᱛᱮ ᱵᱟᱹᱧ ᱪᱟᱵᱟ ᱞᱮᱫ ᱠᱚᱣᱟ᱾ ᱚᱸᱰᱮ ᱫᱚ ᱵᱚᱱ ᱧᱮᱞᱮᱫ ᱠᱟᱱᱟ, ᱜᱷᱚᱴᱚᱱᱟ ᱫᱚ ᱱᱚᱣᱟ ᱠᱟᱱᱟ, ᱤᱥᱨᱟᱭᱮᱞ ᱦᱚᱲ ᱠᱚᱫᱚ ᱠᱟᱹᱭ ᱨᱮᱠᱚ ᱧᱩᱨᱦᱟᱹᱣ ᱟᱠᱟᱱ ᱛᱟᱦᱮᱸᱜᱼᱟ᱾ ᱞᱟᱴ ᱜᱷᱟᱴ ᱨᱮᱭᱟᱜ ᱠᱟᱹᱭ ᱛᱮ ᱵᱚᱸᱜᱟᱱ ᱡᱟᱹᱛ ᱦᱚᱲ ᱠᱚ ᱥᱚᱸᱜᱮ ᱛᱮ ᱩᱱᱠᱩᱣᱟᱜ ᱚᱱᱟ ᱠᱟᱹᱭ ᱨᱮᱭᱟᱜ ᱠᱟᱹᱢᱤ ᱨᱮ ᱩᱱᱠᱩ ᱫᱚᱠᱚ ᱛᱟᱦᱮᱸ ᱠᱟᱱᱟ᱾ ᱟᱨ ᱱᱩᱭ ᱯᱤᱱᱦᱟᱥ ᱫᱚ ᱢᱤᱫ ᱫᱤᱱ ᱚᱱᱟ ᱢᱤᱫᱴᱮᱱ ᱢᱟᱹᱭᱡᱤᱣ ᱟᱨ ᱢᱤᱫᱴᱮᱱ ᱦᱚᱲᱮ ᱧᱮᱞ ᱠᱮᱫ ᱠᱤᱱᱟ ᱟᱨ ᱩᱱᱠᱤᱱ ᱜᱚᱡ ᱠᱮᱫ ᱠᱤᱱᱟ᱾ ᱢᱤᱫᱴᱮᱱ ᱟᱸᱴ ᱡᱟᱱᱟᱢ, ᱩᱱᱤ ᱫᱚ ᱤᱥᱥᱚᱨ ᱞᱟᱹᱜᱤᱫ ᱤᱫᱨᱤ ᱡᱟᱱᱟᱢ ᱟᱫᱮᱭᱟ, ᱟᱸᱴ ᱮᱱᱟᱭ ᱟᱨ ᱩᱱᱠᱤᱱᱮ ᱜᱚᱡ ᱠᱮᱫ ᱠᱤᱱᱟ᱾ ᱟᱨ ᱠᱷᱟᱱ ᱜᱮ ᱤᱥᱥᱚᱨᱟᱜ ᱤᱫᱨᱤ ᱫᱚ ᱩᱱᱠᱩ ᱚᱠᱟᱨᱮ ᱯᱟᱲᱟᱣ ᱟᱠᱟᱱ ᱛᱟᱦᱮᱸᱱ, ᱚᱱᱟ ᱢᱟᱹᱨᱤ ᱨᱩᱯ ᱨᱮ ᱦᱮᱡ ᱟᱠᱟᱱ ᱛᱟᱦᱮᱸᱫ, ᱚᱱᱟ ᱫᱚ ᱨᱩᱠᱟᱣ ᱮᱱᱟ᱾ ᱱᱚᱰᱮ ᱠᱚ ᱯᱤᱱᱦᱟᱥᱟᱜ ᱡᱤᱭᱚᱱ ᱨᱮᱵᱚᱱ ᱧᱮᱞᱮᱫ ᱠᱟᱱᱟ ᱡᱮ ᱤᱥᱥᱚᱨ ᱚᱠᱟ ᱞᱮᱠᱟ ᱠᱟᱹᱭ ᱮ ᱤᱫᱨᱤᱭᱟᱜᱼᱟ, ᱚᱱᱠᱟ ᱜᱮ ᱱᱩᱭ ᱨᱮᱦᱚᱸ ᱚᱱᱟ ᱠᱟᱹᱭ ᱞᱟᱹᱜᱤᱫ ᱤᱫᱨᱤ ᱡᱟᱱᱟᱢ ᱮᱱᱟ ᱟᱨ ᱚᱱᱟ ᱞᱟᱹᱜᱤᱫ ᱮ ᱟᱸᱴ ᱮᱱᱟ ᱟᱨ ᱩᱱᱠᱤᱱ ᱦᱚᱲᱮ ᱜᱚᱡ ᱠᱮᱫ ᱠᱤᱱ ᱛᱮ ᱚᱱᱟ ᱢᱟᱹᱨᱤ ᱚᱠᱟᱴᱟᱜ ᱯᱟᱥᱱᱟᱣ ᱠᱟᱱ ᱛᱟᱦᱮᱸᱱ, ᱚᱱᱟ ᱫᱚ ᱨᱚᱠᱟᱣ ᱮᱱᱟ᱾ ᱱᱚᱰᱮ ᱠᱤ ᱚᱱᱠᱟ ᱜᱮ ᱟᱵᱚ ᱠᱚᱦᱚᱸ ᱠᱟᱹᱭ ᱞᱟᱹᱜᱤᱫ ᱟᱸᱴᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨᱦᱚᱸ ᱮᱞᱤᱭᱟ ᱱᱟᱵᱤ ᱵᱚᱱ ᱧᱮᱞᱮ ᱠᱟᱱᱟ, ᱡᱩᱫᱤ ᱨᱟᱡᱟ ᱠᱚᱣᱟᱜ ᱯᱟᱹᱦᱤᱞ ᱯᱩᱛᱷᱤ, ᱚᱱᱟ ᱨᱮᱭᱟᱜ 19 ᱦᱟᱹᱴᱤᱧ ᱟᱨ 10 ᱠᱟᱹᱞᱤ ᱡᱩᱫᱤ ᱵᱚᱱ ᱯᱟᱲᱦᱟᱣ ᱞᱮᱠᱷᱟᱱᱮ ᱢᱮᱱᱫᱟ, ᱩᱱᱤ ᱫᱚᱭ ᱢᱮᱱ ᱠᱮᱫᱟ, "ᱤᱧ ᱫᱚ ᱯᱨᱚᱵᱷᱩ ᱯᱷᱟᱹᱫ ᱠᱚᱨᱮᱱ ᱤᱥᱥᱚᱨ ᱞᱟᱹᱜᱤᱫ ᱟᱹᱰᱤᱧ ᱟᱸᱴ ᱟᱠᱟᱱᱟ, ᱮᱱᱛᱮ ᱤᱥᱨᱟᱭᱮᱞ ᱦᱚᱯᱚᱱ ᱠᱚᱫᱚ ᱟᱢᱟᱜ ᱵᱚᱱᱫᱚᱵᱚᱥ ᱠᱚ ᱵᱟᱹᱜᱤ ᱟᱠᱟᱫᱟ, ᱟᱢᱟᱜ ᱯᱤᱸᱰ ᱠᱚᱠᱚ ᱨᱟᱹᱯᱩᱫ ᱫᱷᱟᱱ ᱫᱟᱥᱤᱨ ᱟᱠᱟᱫᱟ, ᱟᱨ ᱟᱢᱨᱮᱱ ᱱᱟᱵᱤ ᱠᱚ ᱫᱚ ᱛᱟᱨᱣᱟᱲᱤ ᱛᱮᱠᱚ ᱜᱚᱡ ᱟᱠᱟᱫ ᱠᱚᱣᱟ, ᱟᱨ ᱤᱧ ᱜᱤᱧ ᱥᱟᱨᱮᱡ ᱟᱠᱟᱱᱟ, ᱤᱧ ᱮᱥᱠᱟᱨ ᱜᱮ, ᱟᱨ ᱤᱧᱟᱹᱜ ᱡᱤᱣᱤ ᱠᱚ ᱥᱮᱸᱫᱽᱨᱟᱭᱮᱫ ᱛᱤᱧᱟᱹ ᱚᱱᱟ ᱟᱹᱜᱩᱭ ᱞᱟᱹᱜᱤᱫ᱾ ᱱᱩᱭ ᱮᱞᱤᱭᱟ ᱱᱟᱵᱤᱭᱟᱜ ᱡᱤᱭᱚᱱ ᱨᱮᱵᱚᱱ ᱧᱮᱞᱮᱫ ᱠᱟᱱᱟ, ᱤᱥᱥᱚᱨ ᱞᱟᱹᱜᱤᱫ ᱮ ᱟᱴᱚᱜ ᱠᱟᱱ ᱛᱟᱦᱮᱸᱜᱼᱟ᱾ ᱚᱱᱠᱟᱱ ᱚᱠᱛᱮ ᱨᱮ ᱛᱤᱱᱨᱮ ᱤᱥᱨᱟᱭᱮᱞ ᱦᱚᱲ ᱠᱚᱫᱚ ᱤᱥᱥᱚᱨᱟᱜ ᱵᱚᱱᱫᱚᱵᱚᱥ ᱠᱚᱠᱚ ᱨᱟᱹᱯᱩᱫ ᱠᱟᱜ ᱛᱟᱦᱮᱸᱜᱼᱟ ᱟᱨ ᱤᱥᱥᱚᱨ ᱨᱮᱱ ᱱᱟᱵᱤ ᱠᱚᱦᱚᱸ ᱠᱚ ᱜᱚᱡ ᱮᱫ ᱠᱚ ᱛᱟᱦᱮᱸᱜ, ᱚᱱᱠᱟᱱ ᱚᱠᱛᱮ ᱨᱮ ᱮᱞᱤᱭᱟ ᱫᱚ ᱤᱥᱥᱚᱨ ᱞᱟᱹᱜᱤᱫ ᱮ ᱟᱴᱚᱜ ᱠᱟᱱ ᱛᱟᱦᱮᱸ ᱠᱟᱱᱟ᱾ ᱫᱩᱲᱤ ᱠᱚ, ᱟᱵᱚ ᱦᱚᱸ ᱛᱤᱱᱨᱮ ᱟᱵᱚ ᱫᱚ ᱠᱟᱹᱭ ᱛᱮ ᱯᱮᱨᱮᱡ ᱫᱷᱟᱹᱨᱛᱤ ᱨᱮᱵᱚᱱ ᱛᱟᱦᱮᱱ ᱠᱟᱱᱟ, ᱟᱵᱚ ᱦᱚᱸ ᱤᱥᱥᱚᱨ ᱞᱟᱹᱜᱤᱫ ᱚᱱᱠᱟ ᱜᱮ ᱟᱴᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱤᱱᱟᱹ ᱠᱟᱛᱮ ᱟᱯᱚᱥᱛᱚᱞ ᱯᱚᱞ ᱵᱟᱵᱚᱫ ᱛᱮᱦᱚᱸ ᱵᱚᱱ ᱯᱟᱲᱦᱟᱣᱮᱫ ᱠᱟᱱᱟ ᱡᱮ ᱩᱱᱤ ᱨᱮᱦᱚᱸ ᱤᱥᱥᱚᱨ ᱞᱟᱹᱜᱤᱫ ᱟᱴᱚᱜ ᱫᱚ ᱛᱟᱦᱮᱸ ᱠᱟᱱ ᱛᱟᱭᱟ᱾ ᱡᱩᱫᱤ ᱟᱵᱚ ᱫᱚ ᱟᱯᱚᱥ ᱠᱟᱹᱢᱤ ᱯᱩᱛᱷᱤ ᱟᱨ ᱚᱱᱟ ᱨᱮᱭᱟᱜ 23 ᱦᱟᱹᱴᱤᱧ ᱵᱚᱱ, ᱠᱟᱹᱞᱤ ᱵᱚᱱ ᱯᱟᱲᱦᱟᱣ ᱞᱮᱠᱷᱟᱱ ᱮ ᱢᱮᱱᱫᱟ, "ᱤᱧ ᱫᱚᱧ ᱡᱤᱦᱩᱫᱤ ᱦᱚᱲ ᱠᱟᱱᱟ, ᱠᱤᱞᱤᱠᱤᱭᱟᱹ ᱨᱮᱭᱟᱜ ᱛᱟᱨᱥᱩᱥ ᱱᱟᱜᱟᱨᱟᱦᱟ ᱨᱮᱧ ᱡᱟᱱᱟᱢ ᱞᱮᱱᱟ, ᱢᱮᱱᱠᱷᱟᱱ ᱱᱚᱣᱟ ᱱᱟᱜᱟᱨᱟᱦᱟ ᱨᱮᱜᱤᱧ ᱦᱟᱨᱟ ᱟᱠᱟᱱᱟ, ᱜᱟᱢᱟᱞᱤᱭᱟᱹᱞᱟᱜ ᱡᱟᱸᱜᱟ ᱯᱷᱮᱰ ᱨᱮ ᱫᱩᱲᱩᱵ ᱠᱟᱛᱮ ᱟᱵᱚᱨᱮᱱ ᱦᱟᱯᱲᱟᱢ ᱠᱚᱣᱟᱜ ᱟᱹᱱ ᱟᱹᱨᱤ ᱠᱚ ᱢᱚᱡᱽ ᱛᱮᱧ ᱪᱮᱫ ᱟᱠᱟᱫᱟ᱾ ᱤᱥᱥᱚᱨ ᱨᱮᱭᱟᱝ ᱛᱮᱦᱮᱧ ᱟᱯᱮ ᱪᱮᱫ ᱞᱮᱠᱟ ᱯᱮ ᱜᱟᱜᱚᱡᱚᱜ ᱠᱟᱱ, ᱚᱱᱠᱟ ᱜᱮ ᱤᱧ ᱦᱚᱧ ᱜᱟᱜᱚᱡᱚᱜ ᱠᱟᱱ ᱛᱟᱦᱮᱸ ᱠᱟᱱᱟ᱾" ᱡᱤᱥᱩ ᱢᱟᱹᱥᱤ ᱴᱷᱮᱱ ᱦᱤᱡᱩᱜ ᱞᱟᱦᱟ ᱨᱮᱭᱟᱜ ᱠᱟᱛᱷᱟ ᱚᱱᱟ ᱵᱷᱤᱲ ᱨᱮᱱ ᱦᱚᱲ ᱠᱚᱭ ᱞᱟᱹᱭ ᱟᱠᱚ ᱠᱟᱱᱟ᱾ ᱩᱱᱤ ᱴᱷᱮᱱ ᱤᱥᱥᱚᱨ ᱞᱟᱹᱜᱤᱫ ᱢᱤᱫᱴᱮᱱ ᱟᱴᱚᱜᱼᱟᱜ ᱛᱟᱦᱮᱸ ᱠᱟᱱ ᱛᱟᱭᱟ᱾ ᱟᱵᱚ ᱦᱚᱸ ᱫᱮᱞᱟ ᱤᱥᱥᱚᱨ ᱞᱟᱹᱜᱤᱫ ᱵᱟᱹᱲᱛᱤ ᱵᱚᱱ ᱟᱴᱚᱜ ᱢᱟ᱾ ᱠᱟᱹᱭ ᱠᱚ ᱪᱮᱫ ᱞᱮᱠᱟ ᱤᱥᱥᱚᱨ ᱫᱚᱭ ᱮᱫᱽᱨᱮᱭᱟᱜ ᱠᱟᱱᱟ, ᱚᱱᱠᱟ ᱜᱮ ᱟᱵᱚ ᱵᱚᱱ ᱮᱫᱽᱨᱮᱭᱟᱜ ᱢᱟ᱾ ᱫᱚᱥᱟᱨ, ᱪᱮᱫ ᱞᱟᱹᱜᱤᱫ ᱵᱚᱱ ᱟᱴᱚᱜᱼᱟ? ᱤᱥᱥᱚᱨᱟᱜ ᱠᱟᱛᱷᱟ ᱞᱟᱹᱜᱤᱫ ᱵᱚᱱ ᱟᱴᱚᱜᱼᱟ᱾ ᱤᱥᱥᱚᱨᱟᱜ ᱠᱟᱛᱷᱟ ᱡᱮᱢᱚᱱ ᱟᱵᱚ ᱫᱚ ᱚᱱᱟ ᱞᱟᱹᱜᱤᱫ ᱵᱚᱱ ᱪᱮᱫ᱾ ᱡᱩᱫᱤ ᱟᱯᱚᱥ ᱠᱟᱹᱢᱤ ᱚᱱᱟ ᱨᱮᱭᱟᱜ 21 ᱦᱟᱹᱴᱤᱧ ᱟᱨ 20 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱢᱮᱱᱫᱟ, "ᱟᱨ ᱩᱱᱠᱩ ᱫᱚ ᱚᱱᱟ ᱠᱚ ᱟᱸᱡᱚᱢ ᱠᱮᱫ ᱠᱷᱟᱱ ᱤᱥᱥᱚᱨ ᱠᱚ ᱥᱟᱨᱦᱟᱣ ᱠᱮᱫᱮᱭᱟ ᱟᱨ ᱠᱚ ᱢᱮᱛᱟᱫᱮᱭᱟ, 'ᱮ ᱵᱚᱭᱦᱟ, ᱟᱢᱮᱢ ᱧᱮᱞ ᱮᱫᱟ, ᱡᱤᱦᱩᱫᱤ ᱠᱚ ᱢᱩᱫᱽᱨᱮᱱ ᱯᱟᱹᱛᱭᱟᱹᱣ ᱟᱠᱟᱱ ᱠᱚ ᱦᱟᱡᱟᱨ ᱦᱟᱡᱟᱨ ᱢᱮᱱᱟᱜ ᱠᱚᱣᱟ ᱟᱨ ᱥᱟᱱᱟᱢ ᱠᱚᱜᱮ ᱟᱹᱱ ᱞᱟᱹᱜᱤᱫ ᱟᱴᱚᱜ ᱠᱚ ᱠᱟᱱᱟ ᱠᱚ᱾ ᱡᱤᱦᱩᱫᱤ ᱠᱷᱚᱱ ᱠᱚ ᱵᱤᱥᱣᱟᱹᱥᱮᱱ ᱦᱚᱲ ᱠᱚ ᱫᱚ ᱟᱹᱱ ᱞᱟᱹᱜᱤᱫ ᱠᱚ ᱟᱸᱴᱚᱜ ᱠᱟᱱ ᱛᱟᱦᱮᱸᱜᱼᱟ᱾ ᱦᱟᱡᱟᱨ ᱦᱟᱡᱟᱨ ᱦᱚᱲ ᱠᱚ ᱛᱟᱦᱮᱸ ᱠᱟᱱᱟ᱾ ᱟᱨ ᱱᱚᱣᱟ ᱜᱮ ᱯᱚᱞ ᱟᱯᱚᱥᱛᱚᱞ ᱠᱚ ᱞᱟᱹᱭᱟᱭ ᱠᱟᱱᱟ ᱢᱮᱱᱛᱮ᱾ ᱟᱵᱚ ᱡᱚᱛᱚ ᱠᱚᱜᱮ ᱤᱥᱥᱚᱨᱟᱜ ᱠᱟᱛᱷᱟ ᱞᱟᱹᱜᱤᱫ ᱫᱤᱱᱟᱹᱢ ᱦᱤᱞᱳᱜ ᱟᱸᱴᱚᱜ ᱨᱮᱭᱟᱜ ᱡᱟᱹᱨᱩᱲ ᱢᱮᱱᱟᱜᱼᱟ, ᱢᱮᱛᱟᱜ ᱢᱮ ᱜᱟᱜᱚᱡᱚᱜ ᱨᱮᱭᱟᱜ ᱡᱟᱹᱨᱩᱲ ᱢᱮᱱᱟᱜᱼᱟ, ᱨᱮᱸᱜᱮᱡᱚᱜ ᱨᱮᱭᱟᱜ ᱡᱟᱹᱨᱩᱲ ᱢᱮᱱᱟᱜᱼᱟ᱾ ᱤᱥᱥᱚᱨᱟᱜ ᱠᱟᱛᱷᱟ ᱞᱟᱹᱜᱤᱫ ᱟᱸᱴᱚᱜ ᱨᱮᱭᱟᱜ ᱢᱚᱛᱞᱚᱵ ᱫᱚ ᱤᱥᱥᱚᱨᱟᱜ ᱠᱟᱛᱷᱟ ᱵᱟᱰᱟᱭ ᱡᱚᱝ ᱞᱟᱹᱜᱤᱫ ᱨᱮᱸᱜᱮᱡ ᱟᱨ ᱛᱮᱛᱟᱝ ᱟᱵᱚᱨᱮ ᱛᱟᱦᱮᱱ᱾ ᱟᱵᱚ ᱡᱚᱛᱚ ᱠᱚ ᱤᱥᱥᱚᱨᱟᱜ ᱠᱟᱛᱷᱟ ᱡᱮᱢᱚᱱ ᱵᱚᱱ ᱵᱟᱰᱟᱭ ᱟᱨ ᱚᱱᱟ ᱞᱟᱹᱜᱤᱫ ᱨᱮᱸᱜᱮᱡ ᱟᱨ ᱛᱮᱛᱟᱝ ᱛᱟᱦᱮᱱ᱾ ᱟᱫᱚ ᱱᱚᱣᱟ ᱫᱚᱭ ᱥᱚᱫᱚᱨᱟ ᱟᱵᱚ ᱫᱚ ᱤᱥᱥᱚᱨᱟᱜ ᱠᱟᱛᱷᱟ ᱞᱟᱹᱜᱤᱫ ᱵᱚᱱ ᱟᱸᱴᱚᱜ ᱠᱟᱱᱟ ᱢᱮᱱᱛᱮ᱾ ᱮᱡᱽᱨᱟᱣᱟᱜ ᱯᱩᱛᱷᱤ ᱨᱮ ᱡᱩᱫᱤ ᱵᱚᱱ ᱯᱟᱲᱦᱟᱣ ᱞᱮᱠᱷᱟᱱ, ᱮᱡᱽᱨᱟ ᱫᱚ ᱤᱥᱥᱚᱨᱟᱜ ᱠᱟᱛᱷᱟ ᱞᱟᱹᱜᱤᱫ ᱮ ᱟᱸᱴᱚᱜ ᱠᱟᱱ ᱛᱟᱦᱮᱸ ᱠᱟᱱᱟ᱾ ᱮᱡᱽᱨᱟ 7 ᱦᱟᱹᱴᱤᱧ ᱨᱮᱭᱟᱜ ᱚᱱᱟᱨᱮ 10 ᱠᱟᱹᱞᱤ, ᱢᱮᱛᱟᱜ ᱢᱮ 10 ᱠᱟᱹᱞᱤ ᱵᱚᱱ ᱯᱟᱲᱦᱟᱣ ᱞᱮᱠᱷᱟᱱ ᱮ ᱢᱮᱱᱫᱟ, ᱮᱱᱛᱮ ᱮᱡᱽᱨᱟ ᱫᱚᱭ ᱢᱚᱱᱮ ᱢᱩᱨᱩᱠ ᱟᱠᱟᱫ ᱛᱟᱦᱮᱸ ᱠᱟᱱᱟ ᱯᱨᱚᱵᱷᱩᱣᱟᱜ ᱟᱹᱱ ᱰᱩᱸᱰᱟᱹᱣ ᱟᱨ ᱚᱱᱟ ᱞᱮᱠᱟ ᱠᱟᱹᱢᱤ ᱞᱟᱹᱜᱤᱫ, ᱟᱨ ᱤᱥᱥᱚᱨᱟᱜ ᱟᱹᱱ ᱠᱚ ᱟᱨ ᱦᱩᱠᱩᱢ ᱠᱚ ᱤᱥᱨᱟᱭᱮᱞ ᱠᱚ ᱛᱟᱞᱟᱨᱮ ᱦᱚᱲ ᱠᱚ ᱪᱮᱫ ᱟᱠᱚ ᱞᱟᱹᱜᱤᱫ᱾ ᱱᱩᱭ ᱮᱡᱽᱨᱟ ᱫᱚ ᱥᱚᱥᱛᱚᱨ ᱵᱟᱰᱟᱭᱮ ᱛᱟᱦᱮᱸ ᱠᱟᱱᱟ, ᱢᱮᱱᱠᱷᱟᱱ ᱫᱤᱱᱟᱹᱢ ᱜᱮ ᱱᱩᱭ ᱫᱚ ᱤᱥᱥᱚᱨᱟᱜ ᱠᱟᱛᱷᱟ ᱞᱟᱹᱜᱤᱫ ᱟᱸᱴᱚᱜ ᱠᱟᱱ ᱛᱟᱦᱮᱸᱜᱼᱟ᱾ ᱫᱤᱱᱟᱹᱢ ᱜᱮ ᱚᱱᱟ ᱪᱮᱫ ᱞᱟᱹᱜᱤᱫ ᱟᱨ ᱦᱚᱲ ᱠᱚ ᱪᱮᱫ ᱞᱟᱹᱜᱤᱫ ᱱᱩᱭ ᱫᱚᱭ ᱜᱟᱜᱚᱡᱚᱜ ᱠᱟᱱ ᱛᱟᱦᱮᱸᱜᱼᱟ᱾ ᱡᱩᱫᱤ ᱤᱥᱥᱚᱨᱟᱜ ᱠᱟᱛᱷᱟ ᱞᱟᱹᱜᱤᱫ ᱟᱵᱚ ᱫᱚᱵᱚᱱ ᱟᱸᱴᱚᱜᱼᱟ, ᱛᱚᱵᱮ ᱠᱷᱟᱱ ᱪᱮᱫ ᱯᱚᱨᱦᱚ ᱦᱩᱭ ᱟᱵᱚᱱᱟ? ᱯᱟᱹᱦᱤᱞᱟᱜ, ᱟᱭᱢᱟ ᱩᱛᱟᱹᱨ ᱯᱚᱨᱦᱚ ᱢᱮᱱᱟᱜᱼᱟ, ᱢᱮᱱᱠᱷᱟᱱ ᱢᱤᱫ ᱵᱟᱨ ᱠᱟᱛᱷᱟ ᱵᱚᱱ ᱧᱮᱞᱟ᱾ ᱯᱟᱹᱦᱤᱞᱟᱜ ᱯᱚᱨᱦᱚ ᱫᱚᱵᱚᱱ ᱧᱮᱞᱮᱫ ᱠᱟᱱᱟ, ᱡᱩᱫᱤ ᱤᱥᱥᱚᱨᱟᱜ ᱠᱟᱛᱷᱟ ᱞᱟᱹᱜᱤᱫ ᱟᱵᱚ ᱫᱚᱵᱚᱱ ᱜᱟᱜᱚᱡᱚᱜᱼᱟ ᱥᱮᱵᱚᱱ ᱟᱸᱴᱚᱜᱼᱟ, ᱛᱚᱵᱮ ᱱᱚᱣᱟ ᱛᱮᱫᱚ ᱟᱵᱚ ᱫᱚ ᱡᱤᱣᱤ ᱥᱮᱫ ᱛᱮᱭ ᱦᱟᱨᱟ ᱵᱚᱱᱟ᱾ ᱯᱟᱹᱦᱤᱞ ᱯᱟᱛᱨᱟᱥ ᱫᱚᱥᱟᱨ ᱦᱟᱹᱴᱤᱧ ᱨᱮᱭᱟᱜ ᱫᱚᱥᱟᱨ ᱟᱨ ᱛᱮᱥᱟᱨ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱵᱚᱱ ᱧᱮᱞᱮᱫ ᱠᱟᱱᱟ, ᱱᱟᱣᱟ ᱡᱟᱱᱟᱢ ᱵᱟᱞᱮ ᱜᱤᱫᱽᱨᱟᱹ ᱠᱚ ᱞᱮᱠᱟ ᱟᱯᱮᱭᱟᱜ ᱡᱤᱣᱤ ᱨᱮ ᱦᱟᱨᱟ ᱨᱟᱠᱟᱵᱚᱜ ᱞᱟᱹᱜᱤᱫ ᱠᱷᱟᱹᱴᱤ ᱛᱚᱣᱟ ᱧᱟᱢ ᱨᱮᱭᱟᱜ ᱜᱟᱜᱚᱡᱚᱜ ᱯᱮ, ᱡᱮᱢᱚᱱ ᱚᱱᱟ ᱛᱮᱯᱮ ᱦᱟᱨᱟ ᱨᱟᱠᱟᱵᱚᱜ ᱛᱮ ᱯᱩᱨᱟᱹᱯᱩᱨᱤ ᱵᱟᱧᱪᱟᱣ ᱥᱮᱫ ᱯᱮ ᱞᱟᱦᱟ ᱤᱫᱤ᱾ ᱫᱩᱲᱤ ᱠᱚ, ᱱᱚᱰᱮ ᱫᱚ ᱵᱚᱱ ᱧᱮᱞᱮᱫ ᱠᱟᱱᱟ, ᱤᱥᱥᱚᱨᱟᱜ ᱠᱟᱛᱷᱟ ᱞᱟᱹᱜᱤᱫ ᱜᱟᱜᱚᱡᱚᱜ ᱨᱮᱭᱟᱜ ᱵᱚᱱ ᱧᱮᱞᱮᱫ ᱠᱟᱱᱟ᱾ ᱟᱨ ᱚᱱᱟ ᱛᱮᱫᱚ ᱟᱵᱚ ᱫᱚ ᱡᱤᱣᱤ ᱥᱮᱫ ᱛᱮ ᱦᱟᱨᱟ ᱵᱚᱱᱟ᱾ ᱛᱚᱣᱟ ᱫᱚ ᱤᱥᱥᱚᱨᱟᱜ ᱠᱟᱛᱷᱟ ᱠᱚ ᱠᱟᱱᱟ᱾ ᱱᱟᱣᱟ ᱱᱟᱣᱟ ᱵᱤᱥᱣᱟᱹᱥ ᱨᱮ ᱦᱮᱡ ᱠᱟᱱ ᱦᱚᱲ ᱠᱚ ᱞᱟᱹᱜᱤᱫ ᱤᱥᱥᱚᱨᱟᱜ ᱠᱟᱛᱷᱟ ᱫᱚ ᱛᱚᱣᱟ ᱵᱟᱨᱟᱠ ᱠᱟᱱᱟ᱾ ᱟᱨ ᱛᱤᱱᱨᱮ ᱱᱚᱣᱟ ᱠᱚ ᱧᱩᱭᱟ, ᱛᱚᱵᱮ ᱠᱷᱟᱱ ᱩᱱᱠᱩ ᱫᱚ ᱡᱤᱣᱤ ᱥᱮᱫ ᱛᱮᱠᱚ ᱦᱟᱨᱟᱜᱼᱟ᱾ ᱟᱵᱚ ᱫᱚ ᱤᱥᱥᱚᱨᱟᱜ ᱠᱟᱛᱷᱟ ᱞᱟᱹᱜᱤᱫ ᱵᱚᱱ ᱜᱟᱜᱚᱡᱽ ᱞᱮᱱᱠᱷᱟᱱ ᱟᱵᱚ ᱫᱚ ᱡᱤᱣᱤ ᱥᱮᱫ ᱛᱮᱵᱚᱱ ᱦᱟᱨᱟᱜᱼᱟ᱾ ᱫᱚᱥᱟᱨᱟᱜ, ᱤᱥᱥᱚᱨᱟᱜ ᱠᱟᱛᱷᱟ ᱞᱟᱹᱜᱤᱫ ᱵᱚᱱ ᱜᱟᱜᱚᱡᱽ ᱞᱮᱱᱠᱷᱟᱱ ᱟᱵᱚ ᱫᱚ ᱠᱟᱹᱭ ᱠᱷᱚᱱᱮ ᱵᱟᱧᱪᱟᱣ ᱵᱚᱱᱟ᱾ ᱥᱮᱨᱮᱧ ᱠᱚ, ᱢᱮᱛᱟᱜ ᱢᱮ ᱵᱷᱚᱡᱚᱱ 119 ᱨᱮᱭᱟᱜ 9 ᱠᱟᱹᱞᱤ ᱟᱨ 11 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱮ ᱢᱮᱱᱫᱟ, 9 ᱠᱟᱹᱞᱤ ᱢᱮᱱᱫᱟ, ᱪᱮᱫ ᱞᱮᱠᱟᱛᱮ ᱡᱩᱣᱟᱹᱱ ᱦᱚᱲ ᱫᱚ ᱟᱡᱟᱜ ᱦᱚᱨ ᱥᱟᱯᱷᱟᱭ ᱫᱚᱦᱚᱭ ᱛᱟᱭᱟ? ᱟᱢᱟᱜ ᱠᱟᱛᱷᱟ ᱞᱮᱠᱟ ᱥᱚᱱᱛᱚᱨ ᱡᱚᱝ ᱛᱮᱜᱮ᱾ ᱢᱤᱫᱴᱮᱱ ᱦᱚᱲ ᱡᱩᱫᱤ, ᱢᱤᱫᱴᱮᱱ ᱡᱩᱣᱟᱹᱱ ᱡᱩᱫᱤ ᱢᱤᱫᱴᱮᱱ ᱟᱭᱟᱜ ᱡᱤᱭᱚᱱ ᱴᱷᱤᱠ ᱴᱷᱟᱠ ᱫᱚᱦᱚ ᱥᱟᱱᱟᱭᱮᱫᱮ ᱠᱟᱱᱟ, ᱟᱭᱟᱜ ᱦᱚᱨ ᱥᱟᱯᱷᱟ ᱫᱚᱦᱚᱭ ᱥᱟᱱᱟᱭᱮᱫᱮ ᱠᱟᱱᱟ, ᱛᱚᱵᱮ ᱱᱚᱣᱟ ᱫᱚ ᱪᱤᱠᱟᱛᱮ ᱦᱩᱭ ᱫᱟᱲᱮᱭᱟᱜᱼᱟ? ᱤᱥᱚᱨᱟᱜ ᱠᱟᱛᱷᱟ ᱞᱮᱠᱟ ᱩᱱᱤ ᱫᱚᱭ ᱥᱚᱱᱛᱚᱨ ᱨᱮ ᱛᱟᱦᱮᱱᱟ, ᱟᱫᱚ ᱛᱚᱵᱮ ᱠᱷᱟᱱ ᱩᱱᱤ ᱫᱚ ᱟᱭᱟᱜ ᱡᱤᱭᱚᱱ ᱥᱟᱯᱷᱟᱭ ᱫᱚᱦᱚᱭ ᱫᱟᱲᱮᱭᱟᱜᱼᱟ᱾ 11 ᱠᱟᱹᱞᱤ ᱫᱚᱭ ᱢᱮᱱᱫᱟ, ᱤᱧᱟᱹᱜ ᱢᱚᱱ ᱨᱮ ᱟᱢᱟᱜ ᱠᱟᱛᱷᱟᱧ ᱵᱟᱭ ᱟᱠᱟᱣᱟᱱᱟ, ᱡᱮᱢᱚᱱ ᱟᱢ ᱵᱤᱨᱩᱫᱽ ᱨᱮ ᱟᱞᱚᱧ ᱠᱟᱹᱭ᱾ ᱥᱮᱨᱮᱧ ᱚᱞᱮ ᱢᱮᱱ ᱠᱟᱱᱟ, ᱤᱧ ᱫᱚ ᱟᱢᱟᱜ ᱠᱟᱛᱷᱟ ᱤᱧᱟᱹᱜ ᱢᱚᱱ ᱨᱮᱧ ᱵᱟᱭ ᱟᱠᱟᱣᱟᱱᱟ, ᱡᱮᱢᱚᱱ ᱟᱢ ᱵᱤᱨᱩᱫᱽ ᱨᱮ, ᱢᱮᱛᱟᱜ ᱢᱮ ᱤᱥᱚᱨ ᱵᱤᱨᱩᱫᱽ ᱨᱮ ᱟᱞᱚᱧ ᱠᱟᱹᱭ᱾ ᱟᱫᱚ ᱛᱤᱱᱨᱮ ᱤᱥᱚᱨᱟᱜ ᱠᱟᱛᱷᱟ ᱞᱟᱹᱜᱤᱫ ᱵᱚᱱ ᱜᱟᱜᱚᱡᱚᱜᱼᱟ, ᱤᱥᱚᱨᱟᱜ ᱠᱟᱛᱷᱟ ᱵᱟᱹᱲᱛᱤ ᱵᱚᱱ ᱯᱟᱲᱦᱟᱣᱟ, ᱮᱸᱰᱮᱠᱷᱟᱱ ᱱᱚᱣᱟ ᱫᱚ ᱟᱵᱚ ᱠᱟᱹᱭ ᱠᱷᱚᱱᱮ ᱵᱟᱧᱪᱟᱣ ᱵᱚᱱᱟ᱾ ᱤᱱᱟᱹ ᱠᱟᱛᱮ ᱤᱥᱚᱨᱟᱜ ᱠᱟᱛᱷᱟ ᱞᱟᱹᱜᱤᱫ ᱵᱚᱱ ᱜᱟᱜᱚᱡᱚᱜ ᱠᱷᱟᱱ, ᱟᱨ ᱢᱤᱫᱴᱮᱡ ᱫᱚᱵᱚᱱ ᱧᱮᱞᱮᱫ ᱠᱟᱱᱟ, ᱟᱵᱚ ᱫᱚ ᱡᱤᱣᱤ ᱥᱮᱫ ᱛᱮ ᱟᱹᱭᱩᱨ ᱵᱚᱱ ᱧᱟᱢᱟ, ᱟᱛᱢᱤᱠ ᱱᱤᱨᱫᱮᱥᱚᱱ ᱵᱚᱱ ᱧᱟᱢᱟ᱾ ᱵᱷᱚᱡᱚᱱ 119 ᱨᱮ 105 ᱠᱟᱹᱞᱤ ᱫᱚᱭ ᱢᱮᱱᱮᱫ ᱠᱟᱱᱟ, ᱟᱢᱟᱜ ᱠᱟᱛᱷᱟ ᱫᱚ ᱤᱧᱟᱹᱜ ᱡᱟᱸᱜᱟ ᱞᱟᱹᱜᱤᱫ ᱫᱤᱣᱮ ᱠᱟᱱᱟ ᱟᱨ ᱤᱧᱟᱹᱜ ᱦᱚᱨ ᱞᱟᱹᱜᱤᱫ ᱢᱟᱨᱥᱟᱞ ᱜᱮ᱾ ᱥᱮᱨᱮᱧ ᱚᱞᱚᱜ ᱟᱹᱰᱤ ᱯᱩᱥᱴᱟᱹᱣ ᱢᱮᱱᱮᱫ ᱠᱟᱱᱟ ᱡᱮ ᱤᱥᱚᱨᱟᱜ ᱠᱟᱛᱷᱟ ᱫᱚ ᱩᱱᱤᱭᱟᱜ ᱡᱟᱸᱜᱟ ᱞᱟᱹᱜᱤᱫ ᱫᱤᱣᱮ ᱠᱟᱱᱟ ᱟᱨ ᱩᱱᱤᱭᱟᱜ ᱦᱚᱨ ᱞᱟᱹᱜᱤᱫ ᱢᱟᱨᱥᱟᱞ ᱜᱮ᱾ ᱟᱵᱚ ᱫᱚ ᱠᱟᱹᱭ ᱛᱮ ᱯᱮᱨᱮᱡ ᱫᱷᱟᱹᱨᱛᱤ ᱨᱮᱵᱚᱱ ᱛᱟᱦᱮᱸ ᱠᱟᱱᱟ, ᱠᱟᱹᱭ ᱛᱮ ᱯᱮᱨᱮᱡ ᱧᱩᱛ ᱫᱷᱟᱹᱨᱛᱤ ᱨᱮᱵᱚᱱ ᱛᱟᱦᱮᱱ ᱠᱟᱱᱟ᱾ ᱟᱹᱰᱤ ᱫᱷᱟᱣ ᱵᱟᱵᱚᱱ ᱵᱟᱲᱟᱭ ᱫᱟᱲᱮᱭᱟᱜ ᱠᱟᱱᱟ, ᱵᱟᱵᱚᱱ ᱵᱩᱡᱷᱟᱹᱣ ᱫᱟᱲᱮᱭᱟᱜ ᱠᱟᱱᱟ ᱚᱠᱟ ᱛᱮᱵᱚᱱ ᱪᱟᱞᱟᱜᱼᱟ, ᱪᱮᱫ ᱞᱮᱠᱟ ᱵᱚᱱ ᱪᱟᱞᱟᱜᱼᱟ᱾ ᱢᱮᱱᱠᱷᱟᱱ ᱡᱩᱫᱤ ᱤᱥᱚᱨᱟᱜ ᱠᱟᱛᱷᱟ ᱟᱵᱚ ᱵᱚᱱ ᱯᱟᱲᱦᱟᱣᱮᱫ ᱠᱟᱱ ᱠᱷᱟᱱ, ᱚᱱᱟ ᱞᱟᱹᱜᱤᱫ ᱟᱵᱚ ᱵᱚᱱ ᱟᱸᱴᱚᱜ ᱠᱟᱱ ᱠᱷᱟᱱ, ᱚᱱᱟ ᱟᱵᱚ ᱚᱱᱛᱚᱨ ᱨᱮ ᱢᱮᱱᱟᱜ ᱠᱷᱟᱱ, ᱱᱚᱣᱟ ᱜᱮ ᱟᱵᱚ ᱞᱟᱹᱜᱤᱫ ᱫᱤᱣᱮ ᱦᱩᱭᱩᱜᱼᱟ, ᱱᱚᱣᱟ ᱜᱮ ᱟᱵᱚᱣᱟᱜ ᱦᱚᱨ ᱞᱟᱹᱜᱤᱫ ᱢᱟᱨᱥᱟᱞ ᱦᱩᱭᱩᱜᱼᱟ, ᱟᱨ ᱱᱚᱣᱟ ᱜᱮ ᱟᱹᱭᱩᱨ ᱵᱚᱱᱟ᱾ ᱫᱩᱲᱤ ᱠᱚ, ᱟᱵᱚ ᱫᱚᱵᱚᱱ ᱧᱮᱞ ᱠᱮᱫᱟ ᱤᱥᱚᱨᱟᱜ ᱠᱟᱛᱷᱟ ᱞᱟᱹᱜᱤᱫ ᱟᱵᱚ ᱫᱚ ᱟᱸᱴᱚᱜ ᱨᱮᱭᱟᱜ ᱡᱟᱹᱨᱩᱲ ᱢᱮᱱᱟᱜᱼᱟ᱾ ᱛᱮᱥᱟᱨᱟᱜ, ᱟᱵᱚ ᱫᱚ ᱪᱮᱫ ᱞᱟᱹᱜᱤᱫ ᱟᱨ ᱟᱸᱴᱚᱜ ᱨᱮᱭᱟᱜ ᱡᱟᱹᱨᱩᱲ ᱢᱮᱱᱟᱜᱼᱟ? ᱟᱵᱚᱣᱟᱜ ᱪᱚᱨᱤᱛᱨᱚ ᱥᱟᱯᱷᱟ ᱫᱚᱦᱚᱭ ᱞᱟᱹᱜᱤᱫ ᱟᱸᱴᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱟᱢᱮ अपना चरित्र शुद्ध रखने का धुन हमारे अंदर में होना चाहिए। ᱡᱩᱫᱤ ᱫᱚᱥᱟᱨ ᱠᱚᱨᱤᱱᱛᱷᱤ 7 ᱦᱟᱹᱴᱤᱧ ᱨᱮᱭᱟᱜ ᱯᱟᱹᱦᱤᱞ ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱫᱚ ᱢᱮᱱᱫᱟ, ᱟᱵᱚ ᱫᱚ ᱡᱚᱛᱚ ᱠᱚᱜᱮ ᱟᱵᱚᱣᱟᱜ ᱥᱚᱱᱚᱛ ᱛᱮ ᱚᱠᱟ ᱞᱟᱹᱜᱤᱫ ᱮ ᱦᱚᱦᱚ ᱟᱠᱟᱫ ᱵᱚᱱ, ᱚᱱᱟ ᱥᱟᱹᱵᱤᱛ ᱨᱮᱭᱟᱜ ᱡᱟᱹᱨᱩᱲ ᱢᱮᱱᱟᱜ ᱛᱟᱵᱚᱱᱟ᱾ ᱯᱟᱹᱦᱤᱞ ᱛᱷᱮᱥᱟᱞᱳᱱᱤ 4 ᱦᱟᱹᱴᱤᱧ, ᱚᱱᱟ ᱨᱮᱭᱟᱜ 7 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱮᱱᱛᱮ ᱤᱥᱥᱚᱨ ᱫᱚ ᱵᱮᱥᱟᱯᱷᱟ ᱞᱮᱠᱟᱛᱮ ᱪᱟᱞᱟᱜ ᱞᱟᱹᱜᱤᱫ ᱫᱚ ᱵᱟᱝ, ᱢᱮᱱᱠᱷᱟᱱ ᱥᱚᱱᱚᱛ ᱞᱮᱠᱟ ᱛᱮᱜᱮ ᱥᱮᱱᱚᱜ ᱞᱟᱹᱜᱤᱫ ᱜᱮ ᱦᱚᱦᱚ ᱟᱠᱟᱣᱟᱫ ᱵᱚᱱᱟ᱾ ᱤᱥᱥᱚᱨ ᱫᱚ ᱱᱚᱣᱟ ᱞᱟᱹᱜᱤᱫ ᱦᱚᱦᱚ ᱟᱠᱟᱫ ᱵᱚᱱᱟ ᱡᱮᱢᱚᱱ ᱟᱵᱚ ᱡᱚᱛᱚ ᱠᱚ ᱥᱚᱱᱚᱛ ᱡᱤᱵᱚᱱ ᱵᱚᱱ ᱠᱷᱮᱢᱟ᱾ ᱚᱱᱟᱛᱮ ᱫᱤᱱᱟᱹᱢ ᱜᱮ ᱟᱵᱚ ᱫᱚ ᱥᱟᱯᱷᱟ ᱫᱚᱦᱚᱭ ᱞᱟᱹᱜᱤᱫ, ᱟᱵᱚᱣᱟᱜ ᱪᱚᱨᱤᱛᱨᱚ ᱠᱚ, ᱪᱟᱞ ᱪᱚᱞᱚᱱ ᱠᱚ ᱥᱟᱯᱷᱟ ᱫᱚᱦᱚᱭ ᱞᱟᱹᱜᱤᱫ ᱟᱵᱚ ᱫᱚ ᱜᱟᱜᱚᱡᱚᱜ ᱡᱟᱹᱨᱩᱲ ᱠᱟᱱ ᱛᱟᱵᱚᱱᱟ, ᱟᱸᱴᱚᱜ ᱡᱟᱹᱨᱩᱲ ᱠᱟᱱ ᱛᱟᱵᱚᱱᱟ, ᱟᱦᱠᱟᱜ ᱡᱟᱹᱨᱩᱲ ᱠᱟᱱ ᱛᱟᱵᱚᱱᱟ, ᱡᱤᱫ ᱦᱩᱭᱩᱜ ᱡᱟᱹᱨᱩᱲ ᱠᱟᱱ ᱛᱟᱵᱚᱱᱟ᱾ ᱯᱩᱱᱟᱜ, ᱪᱤᱠᱟᱹ ᱞᱟᱹᱜᱤᱫ ᱟᱸᱴᱚᱜ ᱡᱟᱹᱨᱩᱲ ᱠᱟᱱ ᱛᱟᱵᱚᱱᱟ? ᱟᱛᱢᱤᱠ ᱣᱚᱨᱫᱟᱱ, ᱢᱮᱛᱟᱜ ᱢᱮ ᱡᱤᱣᱤ ᱛᱮᱭᱟᱜ ᱫᱟᱱ ᱠᱚ ᱧᱟᱢ ᱞᱟᱹᱜᱤᱫ ᱟᱵᱚ ᱫᱚ ᱟᱸᱴᱚᱜ ᱡᱟᱹᱨᱩᱲ ᱠᱟᱱ ᱛᱟᱵᱚᱱᱟ᱾ ᱯᱟᱹᱦᱤᱞ ᱠᱚᱨᱤᱱᱛᱷᱤ 14 ᱦᱟᱹᱴᱤᱧ ᱯᱟᱹᱦᱤᱞ ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱱᱚᱣᱟ ᱫᱩᱞᱟᱹᱲ ᱞᱟᱹᱜᱤᱫ ᱟᱯᱮ ᱫᱚ ᱵᱮᱥ ᱠᱟᱭᱛᱮ ᱠᱩᱨᱩᱢᱩᱴᱩᱭ ᱯᱮ ᱟᱨ ᱥᱚᱱᱚᱛ ᱡᱤᱣᱤ ᱮᱢᱟᱜ ᱫᱟᱱ, ᱵᱤᱥᱮᱥ ᱠᱟᱭᱛᱮ ᱱᱟᱵᱤ ᱞᱮᱠᱟᱛᱮ ᱨᱚᱲ ᱨᱮᱭᱟᱜ ᱮᱠᱛᱤᱭᱟᱹᱨᱤ ᱧᱟᱢ ᱞᱟᱹᱜᱤᱫ ᱜᱟᱜᱚᱡᱚᱜ ᱯᱮ᱾ ᱟᱯᱚᱥᱛᱚᱞ ᱯᱚᱞ ᱠᱚᱨᱤᱱᱛᱷᱤ ᱢᱟᱱᱰᱮ ᱨᱮᱱ ᱵᱤᱥᱣᱟᱥᱤ ᱠᱚᱭ ᱢᱮᱛᱟ ᱠᱚ ᱠᱟᱱᱟ ᱡᱮ ᱟᱯᱮ ᱫᱚ ᱡᱤᱣᱤ ᱛᱮᱭᱟᱜ ᱛᱮ ᱮᱢᱟᱜ ᱫᱟᱱ ᱠᱚ, ᱵᱤᱥᱮᱥ ᱠᱟᱭᱛᱮ ᱱᱟᱵᱤ ᱨᱮᱭᱟᱜ ᱫᱟᱱ ᱞᱟᱹᱜᱤᱫ ᱟᱯᱮ ᱫᱚ ᱜᱟᱜᱚᱡᱚᱜ ᱯᱮ᱾ ᱟᱨ 12 ᱦᱟᱹᱴᱤᱧ, ᱯᱟᱹᱦᱤᱞ ᱠᱚᱨᱤᱱᱛᱷᱤ 12 ᱦᱟᱹᱴᱤᱧ ᱟᱨ ᱱᱚᱣᱟ ᱨᱮᱭᱟᱜ 31 ᱠᱟᱹᱞᱤ ᱨᱮᱦᱚᱸ ᱢᱮᱛᱟ ᱠᱚ ᱠᱟᱱᱟ, ᱵᱤᱪᱠᱚᱢᱤᱧ ᱢᱮᱱᱟ, ᱟᱯᱮ ᱫᱚ ᱡᱚᱛᱚ ᱠᱷᱚᱱ ᱡᱟᱹᱨᱩᱲᱟᱱᱟᱜ ᱫᱟᱱ ᱠᱚ ᱧᱟᱢ ᱵᱟᱲᱟᱭ ᱞᱟᱹᱜᱤᱫ ᱜᱟᱜᱚᱡᱚᱜ ᱯᱮ᱾ ᱚᱠᱟ ᱠᱚ ᱥᱚᱨᱚᱥ ᱫᱟᱱ ᱠᱟᱱ, ᱚᱱᱟ ᱧᱟᱢ ᱞᱟᱹᱜᱤᱫ ᱜᱟᱜᱚᱡᱚᱜ ᱯᱮ, ᱱᱚᱣᱟ ᱟᱯᱚᱥᱛᱚᱞ ᱯᱚᱞ ᱫᱚᱭ ᱢᱮᱱᱮᱫ ᱠᱟᱱᱟ᱾ ᱟᱨ ᱚᱱᱟ ᱯᱟᱹᱦᱤᱞ ᱠᱚᱨᱤᱱᱛᱷᱤ 14 ᱦᱟᱹᱴᱤᱧ ᱟᱨ 39 ᱠᱟᱹᱞᱤ ᱨᱮᱦᱚᱸᱭ ᱢᱮᱛᱟ ᱠᱚ ᱠᱟᱱᱟ, ᱚᱱᱟᱛᱮ ᱮ ᱤᱧ ᱨᱮᱱ ᱵᱚᱭᱦᱟ ᱠᱚ, ᱟᱯᱮ ᱫᱚ ᱱᱟᱵᱤ ᱞᱮᱠᱟᱛᱮ ᱠᱟᱛᱷᱟ ᱨᱚᱲ ᱞᱟᱹᱜᱤᱫ ᱡᱤᱫ ᱯᱮ, ᱟᱨ ᱮᱴᱟᱜ ᱮᱴᱟᱜ ᱯᱟᱹᱨᱥᱤ ᱛᱮ ᱨᱚᱨᱚᱲ ᱟᱞᱚᱯᱮ ᱢᱟᱱᱟ ᱠᱚᱣᱟ᱾ ᱫᱩᱞᱟᱹᱲᱤᱭᱟᱹ ᱠᱚ, ᱟᱵᱚ ᱥᱟᱱᱟᱢ ᱠᱚᱜᱮ ᱡᱤᱣᱤ ᱛᱮᱭᱟᱜ ᱫᱟᱱ ᱠᱚ, ᱮᱴᱟᱜ ᱯᱟᱹᱨᱥᱤ ᱛᱮ ᱨᱚᱲ, ᱱᱟᱵᱤ ᱠᱚ ᱟᱨ ᱛᱤᱱᱟᱹᱜ ᱡᱤᱣᱤ ᱛᱮᱭᱟᱜ ᱫᱟᱱ ᱠᱚ ᱢᱮᱱᱟᱜᱼᱟ, ᱟᱵᱚ ᱫᱚ ᱚᱱᱟ ᱧᱟᱢ ᱞᱟᱹᱜᱤᱫ ᱟᱵᱚ ᱫᱚ ᱟᱸᱴᱚᱜ ᱡᱟᱹᱨᱩᱲ ᱠᱟᱱ ᱛᱟᱵᱚᱱᱟ, ᱨᱮᱸᱜᱮᱡᱚᱜ ᱡᱟᱹᱨᱩᱲ ᱠᱟᱱ ᱛᱟᱵᱚᱱᱟ, ᱟᱦᱠᱟᱣ ᱡᱟᱹᱨᱩᱲ ᱠᱟᱱ ᱛᱟᱵᱚᱱᱟ᱾ ᱛᱤᱱᱨᱮ ᱟᱵᱚ ᱫᱚ ᱡᱤᱣᱤ ᱛᱮᱭᱟᱜ ᱫᱟᱱ ᱠᱚᱛᱮ ᱵᱚᱱ ᱯᱮᱨᱮᱡᱚᱜᱼᱟ, ᱮᱸᱰᱮᱠᱷᱟᱱ ᱱᱚᱣᱟ ᱛᱮᱫᱚ ᱢᱟᱹᱱᱰᱤ ᱨᱮᱭᱟᱜ ᱞᱟᱦᱟᱱᱛᱤ ᱦᱤᱡᱩᱜᱼᱟ, ᱢᱟᱹᱱᱰᱤ ᱨᱮ ᱩᱱᱱᱚᱛᱤ ᱦᱤᱡᱩᱜᱼᱟ, ᱟᱨ ᱦᱚᱲ ᱠᱚᱫᱚ ᱤᱥᱥᱚᱨᱟᱜ ᱛᱷᱚᱨ ᱠᱚ ᱟᱴᱠᱟᱨ ᱫᱟᱲᱮᱭᱟᱜᱼᱟ᱾ ᱫᱮᱞᱟ ᱮᱸᱰᱮᱠᱷᱟᱱ ᱡᱤᱣᱤ ᱛᱮᱭᱟᱜ ᱫᱟᱱ ᱠᱚ ᱞᱟᱹᱜᱤᱫ, ᱟᱛᱢᱤᱠ ᱣᱚᱨᱫᱟᱱ ᱞᱟᱹᱜᱤᱫ ᱟᱵᱚ ᱫᱚᱵᱚᱱ ᱟᱸᱴᱚᱜ ᱢᱟ᱾ ᱢᱚᱬᱮᱭᱟᱜ, ᱪᱮᱠᱟ ᱞᱟᱹᱜᱤᱫ ᱟᱸᱴᱚᱜ ᱡᱟᱹᱨᱩᱲ ᱠᱟᱱ ᱛᱟᱵᱚᱱᱟ? ᱵᱷᱟᱹᱜᱤ ᱠᱟᱹᱢᱤ ᱞᱟᱹᱜᱤᱫ ᱟᱸᱴᱚᱜ ᱡᱟᱹᱨᱩᱲ ᱠᱟᱱ ᱛᱟᱵᱚᱱᱟ᱾ ᱛᱤᱛᱩᱥᱟᱜ ᱯᱩᱛᱷᱤ ᱫᱚᱥᱟᱨ ᱦᱟᱹᱴᱤᱧ ᱟᱨ 14ᱟᱜ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚᱵᱚᱱ ᱧᱮᱞᱮᱫ ᱠᱟᱱᱟ ᱡᱮ ᱚᱱᱠᱟ ᱚᱞ ᱠᱟᱱᱟ, ᱡᱤᱥᱩ ᱢᱟᱹᱥᱤ ᱫᱚ ᱟᱵᱚ ᱞᱟᱹᱜᱤᱫ ᱟᱡ ᱟᱜ ᱡᱤᱣᱤᱭᱮ ᱮᱢ ᱠᱮᱫᱟ, ᱡᱮᱢᱚᱱ ᱥᱟᱱᱟᱢ ᱠᱟᱹᱭ ᱠᱚ ᱠᱷᱚᱱᱮ ᱪᱷᱟᱰᱟᱣ ᱵᱚᱱ ᱟᱨ ᱚᱱᱟᱛᱮ ᱱᱚᱝᱠᱟᱱ ᱢᱤᱫᱴᱮᱱ ᱡᱟᱹᱛᱮ ᱥᱟᱯᱷᱟ ᱠᱚᱛᱮ ᱮᱠᱮᱱ ᱟᱡ ᱨᱮᱱ ᱜᱮᱠᱚ ᱦᱩᱭᱩᱜ ᱛᱮ ᱮᱴᱟᱜ ᱠᱚ ᱵᱷᱟᱹᱞᱟᱹᱭ ᱞᱟᱹᱜᱤᱫ ᱠᱚ ᱟᱦᱠᱟᱣ᱾ ᱟᱵᱚ ᱫᱚ ᱱᱚᱣᱟ ᱞᱟᱹᱜᱤᱫ ᱵᱟᱧᱪᱟᱣ ᱵᱚᱱ ᱧᱟᱢ ᱠᱮᱫᱟ, ᱱᱚᱣᱟ ᱞᱟᱹᱜᱤᱫ ᱟᱡ ᱨᱮᱱ ᱦᱚᱲᱮ ᱵᱮᱱᱟᱣ ᱟᱠᱟᱫ ᱵᱚᱱᱟ, ᱡᱮᱢᱚᱱ ᱟᱵᱚᱣᱟᱜ ᱡᱤᱭᱚᱱ ᱠᱷᱚᱱ ᱵᱷᱟᱹᱞᱟᱹᱭ ᱠᱟᱹᱢᱤ, ᱵᱷᱟᱜᱮ ᱠᱟᱹᱢᱤ ᱠᱚ ᱩᱰᱩᱠᱚᱜ᱾ ᱟᱨ ᱤᱯᱤᱥᱤ ᱠᱚᱣᱟᱜ ᱪᱤᱴᱷᱤ, ᱚᱱᱟ ᱨᱮᱭᱟᱜ ᱫᱚᱥᱟᱨ ᱦᱟᱹᱴᱤᱧ ᱨᱮᱭᱟᱜ 10 ᱠᱟᱹᱞᱤ ᱫᱚ ᱵᱚᱱ ᱢᱮᱱᱮᱫ ᱠᱟᱱᱟ ᱡᱮ ᱟᱵᱚ ᱫᱚ ᱵᱷᱟᱜᱮ ᱠᱟᱹᱢᱤ ᱞᱟᱹᱜᱤᱫ ᱵᱚᱱ ᱥᱤᱨᱡᱟᱹᱣ ᱦᱚᱪᱚ ᱟᱠᱟᱱᱟ ᱢᱮᱱᱛᱮ᱾ ᱚᱸᱰᱮ ᱫᱚ ᱢᱮᱱᱫᱟ, ᱟᱵᱚ ᱫᱚ ᱤᱥᱥᱚᱨᱟᱜ ᱛᱤ ᱛᱮ ᱵᱚᱱ ᱵᱮᱱᱟᱣ ᱟᱠᱟᱱᱟ᱾ ᱤᱥᱥᱚᱨ ᱫᱚ ᱡᱤᱥᱩ ᱢᱟᱹᱥᱤ ᱥᱟᱶᱛᱮᱭᱮ ᱡᱚᱲᱟᱣ ᱠᱮᱫ ᱵᱚᱱ ᱛᱮ ᱱᱟᱣᱟ ᱛᱮᱭᱮ ᱥᱤᱨᱡᱟᱹᱣ ᱠᱮᱫ ᱵᱚᱱᱟ, ᱡᱮᱢᱚᱱ ᱵᱷᱟᱜᱮᱭᱟᱜ ᱠᱚ ᱵᱚᱱ ᱠᱟᱹᱢᱤ᱾ ᱱᱚᱣᱟ ᱞᱟᱹᱜᱤᱫ ᱵᱚᱱ ᱥᱤᱨᱡᱟᱹᱣ ᱦᱚᱪᱚ ᱠᱟᱱᱟ, ᱡᱮᱢᱚᱱ ᱵᱷᱟᱜᱮᱭᱟᱜ ᱵᱚᱱ ᱠᱟᱹᱢᱤ᱾ ᱟᱵᱚ ᱫᱚ ᱵᱷᱟᱜᱮᱭᱟᱜ ᱠᱟᱹᱢᱤ ᱛᱮᱫᱚ ᱵᱟᱧᱪᱟᱣ ᱵᱟᱵᱚᱱ ᱧᱟᱢᱮᱫ ᱠᱟᱱᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱡᱩᱫᱤ ᱵᱟᱧᱪᱟᱣ ᱵᱚᱱ ᱧᱟᱢ ᱟᱠᱟᱫ ᱠᱷᱟᱱ, ᱱᱚᱣᱟ ᱫᱚ ᱵᱷᱟᱜᱮᱭᱟᱜ ᱠᱟᱹᱢᱤ ᱞᱟᱹᱜᱤᱫ᱾ ᱢᱮᱛᱟᱜ ᱢᱮ, ᱱᱤᱛ ᱫᱚ ᱤᱥᱥᱚᱨ ᱵᱟᱵᱟ ᱟᱵᱚ ᱡᱚᱛᱚ ᱠᱚ, ᱚᱠᱚᱭ ᱫᱚ ᱵᱟᱧᱪᱟᱣ ᱵᱚᱱ ᱧᱟᱢ ᱟᱠᱟᱫ, ᱟᱵᱚᱣᱟᱜ ᱡᱤᱭᱚᱱ ᱠᱷᱚᱱ ᱵᱷᱟᱜᱮ ᱠᱟᱹᱢᱤ ᱠᱚ ᱧᱮᱧᱮᱞ ᱥᱟᱱᱟᱭᱮᱫᱮ ᱠᱟᱱᱟ᱾ ᱚᱱᱟ ᱛᱮᱜᱮ ᱡᱩᱫᱤ ᱢᱟᱛᱷᱟᱭᱟᱜ ᱵᱷᱟᱜᱮ ᱥᱚᱢᱵᱟᱫ 5ᱭᱟᱜ ᱦᱟᱹᱴᱤᱧ ᱟᱨ 16ᱭᱟᱜ ᱠᱟᱹᱞᱤ ᱵᱚᱱ ᱯᱟᱲᱦᱟᱣ ᱞᱮᱠᱷᱟᱱ, ᱚᱠᱟ ᱨᱮᱫᱚ ᱢᱟᱨᱥᱟᱞ ᱵᱟᱵᱚᱫ ᱛᱮ ᱚᱞ ᱠᱟᱱᱟ ᱡᱮ ᱟᱯᱮ ᱫᱚ ᱫᱷᱟᱹᱨᱛᱤ ᱨᱮᱱ ᱢᱟᱨᱥᱟᱞ ᱠᱚ ᱠᱟᱱᱟ ᱯᱮ ᱢᱮᱱᱛᱮ, 16ᱭᱟᱜ ᱠᱟᱹᱞᱤ ᱫᱚ ᱢᱮᱱᱫᱟ, ᱚᱱᱠᱟ ᱜᱮ ᱟᱯᱮᱭᱟᱜ ᱢᱟᱨᱥᱟᱞ ᱫᱚ ᱦᱚᱲ ᱠᱚ ᱥᱟᱢᱟᱝ ᱨᱮ ᱡᱩᱞᱩᱜ ᱛᱟᱯᱮ ᱢᱟ, ᱡᱮᱢᱚᱱ ᱟᱯᱮᱭᱟᱜ ᱵᱷᱟᱜᱮ ᱠᱟᱹᱢᱤ ᱧᱮᱞᱛᱮ ᱟᱯᱮᱨᱮᱱ ᱥᱮᱨᱢᱟ ᱨᱮᱱ ᱵᱟᱵᱟ ᱠᱚ ᱥᱟᱨᱦᱟᱣᱮ᱾ ᱛᱤᱨᱮ ᱟᱵᱚᱣᱟᱜ ᱡᱤᱭᱚᱱ ᱨᱮ ᱵᱷᱟᱜᱮ ᱠᱟᱹᱢᱤ ᱧᱮᱞᱚᱜᱚᱜᱼᱟ, ᱛᱚᱵᱮ ᱫᱷᱟᱹᱨᱛᱤ ᱨᱮᱱ ᱦᱚᱲ ᱠᱚᱫᱚ ᱚᱠᱚᱭ ᱤᱥᱥᱚᱨ ᱨᱮ ᱵᱟᱠᱚ ᱯᱟᱹᱛᱭᱟᱹᱜ ᱠᱟᱱ, ᱩᱱᱠᱩ ᱦᱚᱸ ᱤᱥᱥᱚᱨ ᱠᱚ ᱥᱟᱨᱦᱟᱣ ᱫᱟᱲᱮᱣᱟᱭᱟ᱾ ᱴᱷᱤᱠ ᱜᱮᱭᱟ, ᱛᱚᱵᱮ ᱟᱵᱚ ᱡᱚᱛᱚ ᱠᱚᱜᱮ ᱵᱷᱟᱜᱮ ᱠᱟᱹᱢᱤ ᱞᱟᱹᱜᱤᱫ ᱟᱸᱴᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱩᱨᱩᱭᱟᱜ, ᱪᱤᱠᱟᱹ ᱞᱟᱹᱜᱤᱫ ᱵᱚᱱ ᱟᱸᱴᱚᱜ ᱢᱟ? ᱟᱛᱢᱟ ᱠᱚ ᱵᱟᱧᱪᱟᱣ ᱠᱚ ᱞᱟᱹᱜᱤᱫ᱾ ᱢᱮᱛᱟᱜ ᱢᱮ, ᱦᱚᱲ ᱠᱚ ᱡᱤᱥᱩ ᱢᱟᱹᱥᱤ ᱴᱷᱮᱱ ᱟᱹᱜᱩ ᱠᱚ ᱞᱟᱹᱜᱤᱫ ᱟᱵᱚ ᱫᱚ ᱟᱸᱴᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱢᱟᱨᱠᱟᱜ ᱵᱷᱟᱜᱮ ᱥᱚᱢᱵᱟᱫ ᱫᱚᱥᱟᱨ ᱦᱟᱹᱴᱤᱧ ᱯᱟᱹᱦᱤᱞ ᱠᱟᱹᱞᱤ ᱠᱷᱚᱱ 12 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱱᱚᱣᱟ ᱡᱤᱱᱤᱥ ᱫᱚᱵᱚᱱ ᱧᱮᱞᱮᱫ ᱠᱟᱱᱟ᱾ ᱟᱵᱚ ᱥᱟᱱᱟᱢ ᱠᱚ ᱛᱤᱱᱟᱹᱜ ᱡᱤᱥᱩ ᱢᱟᱹᱥᱤ ᱨᱮ ᱟᱵᱚ ᱫᱚᱵᱚᱱ ᱯᱟᱹᱛᱭᱟᱹᱣ ᱠᱟᱱᱟ, ᱛᱤᱱᱟᱹᱜ ᱫᱚ ᱡᱤᱥᱩ ᱢᱟᱹᱥᱤ ᱤᱥᱥᱚᱨ ᱨᱮᱱ ᱜᱤᱫᱽᱨᱟᱹ ᱠᱚᱵᱚᱱ ᱦᱩᱭ ᱠᱟᱱᱟ, ᱟᱵᱚ ᱫᱚ ᱟᱨ ᱦᱚᱲ ᱠᱚ ᱡᱮᱢᱚᱱ ᱤᱥᱥᱚᱨ ᱨᱮᱱ ᱜᱤᱫᱽᱨᱟᱹ ᱠᱚ ᱦᱩᱭᱩᱜ, ᱟᱨ ᱦᱚᱲ ᱠᱚ ᱡᱮᱢᱚᱱ ᱵᱟᱧᱪᱟᱣ ᱠᱚ ᱧᱟᱢ, ᱱᱚᱣᱟ ᱞᱟᱹᱜᱤᱫ ᱟᱸᱴᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱮᱠᱮᱱ ᱮᱥᱠᱟᱨ ᱵᱚᱱ ᱵᱟᱧᱪᱟᱣ ᱠᱟᱱᱟ, ᱱᱚᱣᱟ ᱨᱮᱜᱮ ᱟᱵᱚ ᱫᱚ ᱠᱩᱥᱤ ᱵᱟᱝ ᱡᱟᱹᱨᱩᱲ ᱠᱟᱱ ᱛᱟᱵᱚᱱᱟ᱾ ᱵᱮᱥᱠᱚᱢ ᱟᱨ ᱮᱴᱟᱜ ᱦᱚᱲ ᱠᱚ, ᱡᱮᱞᱮᱠᱟ ᱟᱵᱚᱣᱟᱜ ᱜᱷᱟᱨᱚᱸᱡᱽ ᱨᱮᱱ ᱠᱚ, ᱚᱠᱚᱭ ᱫᱚ ᱡᱤᱥᱩ ᱢᱟᱹᱥᱤ ᱨᱮ ᱵᱟᱠᱚ ᱯᱟᱹᱛᱭᱟᱹᱣ ᱠᱟᱱᱟ, ᱩᱱᱠᱩ ᱤᱥᱥᱚᱨ ᱴᱷᱮᱱ ᱟᱹᱜᱩ ᱠᱚ ᱨᱮᱭᱟᱜ ᱡᱟᱹᱨᱩᱲ ᱢᱮᱱᱟᱜᱼᱟ᱾ ᱟᱵᱚᱨᱮᱱ ᱜᱟᱛᱮ ᱠᱚ ᱢᱮᱱᱟᱜ ᱠᱚ ᱛᱟᱵᱚᱱᱟ, ᱚᱠᱚᱭ ᱠᱚ ᱛᱩᱞᱩᱡ ᱥᱮᱛᱟᱜ ᱟᱹᱭᱩᱵ ᱵᱚᱱ ᱜᱟᱛᱮᱜ ᱠᱟᱱᱟ, ᱩᱱᱠᱩ ᱡᱤᱥᱩ ᱢᱟᱹᱥᱤ ᱨᱮ ᱵᱟᱠᱚ ᱯᱟᱹᱛᱭᱟᱹᱣ ᱠᱟᱱᱟ, ᱩᱱᱠᱩ ᱡᱤᱥᱩ ᱢᱟᱹᱥᱤᱭᱟᱜ ᱠᱟᱛᱷᱟ ᱞᱟᱹᱭ ᱠᱚ ᱨᱮᱭᱟᱜ ᱡᱟᱹᱨᱩᱲ ᱢᱮᱱᱟᱜᱼᱟ᱾ ᱵᱚᱭᱦᱟ ᱢᱤᱥᱨᱟ ᱠᱚ ᱢᱮᱱᱟᱜ ᱠᱚ ᱛᱟᱵᱚᱱᱟ ᱟᱭᱢᱟ, ᱚᱠᱚᱭ ᱫᱚ ᱡᱤᱥᱩ ᱢᱟᱹᱥᱤ ᱨᱮ ᱵᱟᱠᱚ ᱵᱤᱥᱣᱟᱥᱚᱜ ᱠᱟᱱᱟ, ᱩᱱᱠᱩ ᱦᱚᱸ ᱴᱷᱤᱠ ᱞᱮᱠᱟᱛᱮ ᱵᱷᱟᱜᱮ ᱥᱚᱢᱵᱟᱫ ᱠᱚ ᱞᱟᱹᱭ ᱠᱚ ᱨᱮᱭᱟᱜ ᱡᱟᱹᱨᱩᱲ ᱢᱮᱱᱟᱜᱼᱟ᱾ ᱯᱮᱲᱟ ᱠᱚ ᱟᱭᱢᱟ ᱢᱮᱱᱟᱜ ᱠᱚ ᱛᱟᱵᱚᱱᱟ, ᱩᱱᱠᱩ ᱠᱚ ᱡᱤᱥᱩ ᱴᱷᱮᱱ ᱟᱹᱜᱩ ᱠᱚ ᱨᱮᱭᱟᱜ ᱡᱟᱹᱨᱩᱲ ᱢᱮᱱᱟᱜ ᱵᱚᱱᱟ᱾ ᱱᱚᱰᱮ ᱢᱟᱨᱠ ᱚᱞ ᱠᱟᱜ ᱵᱷᱟᱜᱮ ᱥᱚᱢᱵᱟᱫ ᱫᱚᱥᱟᱨ ᱦᱟᱹᱴᱤᱧ ᱟᱨ ᱯᱟᱹᱦᱤᱞ ᱠᱟᱹᱞᱤ ᱠᱷᱚᱱ 12 ᱠᱟᱹᱞᱤ ᱨᱮᱫᱚ ᱢᱤᱫ ᱠᱟᱬ ᱜᱚᱡ ᱦᱚᱲ ᱵᱟᱵᱚᱫ ᱛᱮᱵᱚᱱ ᱯᱟᱲᱦᱟᱣᱮᱫ ᱠᱟᱱᱟ᱾ ᱡᱤᱥᱩ ᱢᱟᱹᱥᱤ ᱫᱚ ᱱᱩᱭ ᱢᱤᱫ ᱠᱟᱬ ᱜᱚᱡ ᱦᱚᱲᱮ ᱵᱩᱜᱤᱭᱮᱫᱮ ᱠᱟᱱᱟ ᱢᱮᱱᱛᱮ᱾ ᱟᱨ ᱱᱩᱭ ᱫᱚ ᱯᱩᱱᱭᱟ ᱩᱱᱤ ᱨᱮᱱ ᱜᱟᱛᱮ ᱠᱚ ᱛᱟᱦᱮᱸ ᱠᱟᱱ, ᱩᱱᱠᱩ ᱦᱚᱛᱮᱛᱮ ᱡᱤᱥᱩ ᱢᱟᱹᱥᱤ ᱴᱷᱮᱱᱮ ᱟᱹᱜᱩ ᱦᱚᱪᱚ ᱞᱮᱱᱟ ᱢᱮᱱᱛᱮ᱾ ᱩᱱᱤ ᱢᱤᱫ ᱠᱟᱬ ᱜᱚᱡ ᱦᱚᱲ ᱨᱮᱱ ᱜᱟᱛᱮ ᱠᱚᱫᱚ, ᱩᱱᱠᱩᱣᱟᱜ ᱡᱤᱭᱚᱱ ᱨᱮᱫᱚ ᱢᱤᱫᱴᱮᱱ ᱵᱤᱥᱣᱟᱹᱥ ᱛᱟᱦᱮᱸ ᱠᱟᱱᱟ᱾ ᱱᱩᱠᱩ ᱫᱚ ᱵᱤᱥᱣᱟᱹᱥ ᱛᱮᱠᱚ ᱟᱹᱜᱩ ᱠᱮᱫᱮᱭᱟ ᱢᱮᱱᱛᱮ᱾ ᱟᱵᱚ ᱨᱮᱦᱚᱸ ᱚᱱᱟ ᱵᱤᱥᱣᱟᱹᱥ ᱦᱩᱭᱩᱜ ᱡᱟᱹᱨᱩᱲ ᱠᱟᱱᱟ, ᱟᱨ ᱵᱤᱥᱣᱟᱹᱥ ᱥᱟᱞᱟᱜ ᱜᱮ ᱟᱵᱚ ᱫᱚ ᱦᱚᱲ ᱠᱚ ᱡᱤᱥᱩ ᱴᱷᱮᱱ ᱟᱹᱜᱩ ᱠᱚ ᱨᱮᱭᱟᱜ ᱡᱟᱹᱨᱩᱲ ᱢᱮᱱᱟᱜᱼᱟ᱾ ᱩᱱᱠᱩ ᱫᱚ ᱱᱚᱣᱟ ᱠᱚ ᱵᱤᱥᱣᱟᱹᱥᱚᱜ ᱠᱟᱱ ᱛᱟᱦᱮᱸᱜᱼᱟ, ᱡᱩᱫᱤ ᱡᱤᱥᱩ ᱢᱟᱹᱥᱤ ᱴᱷᱮᱱ ᱞᱮ ᱤᱫᱤ ᱞᱟᱭ ᱠᱷᱟᱱ ᱱᱩᱭ ᱫᱚ ᱠᱷᱟᱹᱴᱤ ᱜᱮᱭ ᱵᱩᱜᱤᱜᱼᱟ ᱢᱮᱱᱛᱮ᱾ ᱟᱨ ᱚᱱᱟ ᱞᱟᱹᱜᱤᱫ ᱛᱮ ᱩᱱᱠᱩ ᱫᱚ ᱨᱤᱥᱠ ᱠᱚ ᱦᱟᱛᱟᱣ ᱠᱮᱫᱟ᱾ ᱟᱨ ᱩᱱᱠᱩ ᱫᱚ ᱚᱱᱟ ᱪᱟᱞ ᱚᱠᱟᱨᱮ ᱡᱤᱥᱩ ᱢᱟᱹᱥᱤ ᱛᱟᱦᱮᱸ ᱠᱟᱱ, ᱚᱱᱟ ᱠᱚ ᱪᱟᱹᱴᱤᱡ ᱠᱮᱫᱟ᱾ ᱪᱮᱫᱟᱜ ᱡᱮ ᱩᱱᱟᱹᱜ ᱜᱮ ᱵᱷᱤᱲ ᱛᱟᱦᱮᱸ ᱠᱟᱱᱟ, ᱡᱤᱥᱩ ᱢᱟᱹᱥᱤ ᱴᱷᱮᱱ ᱵᱟᱠᱚ ᱥᱮᱴᱮᱨ ᱫᱟᱲᱮᱭᱟᱭ ᱠᱟᱱ ᱛᱟᱦᱮᱸᱜᱼᱟ᱾ ᱢᱮᱱᱠᱷᱟᱱ ᱢᱚᱱᱮ ᱨᱮᱫᱚ ᱵᱤᱥᱣᱟᱹᱥ ᱛᱟᱦᱮᱸ ᱠᱟᱱᱟ ᱡᱮ ᱠᱷᱟᱹᱴᱤ ᱜᱮ ᱡᱤᱥᱩ ᱢᱟᱹᱥᱤ ᱴᱷᱮᱱ ᱵᱚᱱ ᱤᱫᱤ ᱞᱟᱭ ᱠᱷᱟᱱ ᱱᱩᱭ ᱫᱚᱭ ᱵᱩᱜᱤᱜᱼᱟ ᱢᱮᱱᱛᱮ᱾ ᱟᱫᱚ ᱪᱟᱞ ᱠᱚ ᱪᱟᱹᱴᱤᱡ ᱠᱮᱫᱟ, ᱪᱚᱴᱟᱜ ᱠᱮᱫᱟ ᱟᱨ ᱡᱤᱥᱩ ᱴᱷᱮᱱ ᱠᱚ ᱯᱷᱮᱰ ᱠᱮᱫᱮᱭᱟ ᱵᱟᱵᱮᱨ ᱛᱮ᱾ ᱟᱨ ᱩᱱᱤ ᱫᱚ ᱡᱤᱥᱩ ᱢᱟᱹᱥᱤ ᱚᱸᱰᱮ ᱧᱮᱞ ᱠᱮᱫᱮᱭᱟ ᱟᱨ ᱩᱱᱤ ᱫᱚᱭ ᱵᱩᱜᱤ ᱠᱮᱫᱮᱭᱟ ᱢᱮᱱᱛᱮ᱾ ᱟᱨ ᱚᱱᱟ ᱛᱮᱜᱮ ᱨᱳᱢᱤ ᱠᱚᱣᱟᱜ ᱪᱤᱴᱷᱤ 10 ᱦᱟᱹᱴᱤᱧ ᱨᱮᱭᱟᱜ ᱟᱨ 11 ᱠᱟᱹᱞᱤ ᱫᱚᱭ ᱢᱮᱱᱮᱫ ᱠᱟᱱᱟ, ᱡᱟᱦᱟᱸᱭ ᱜᱮ ᱩᱱᱤ ᱨᱮ ᱯᱟᱹᱛᱭᱟᱹᱣ ᱵᱟᱝ ᱜᱮ ᱞᱟᱡᱟᱣᱜᱼᱟ᱾ ᱡᱩᱫᱤ ᱡᱤᱥᱩ ᱢᱟᱹᱥᱤ ᱨᱮᱵᱚᱱ ᱯᱟᱹᱛᱭᱟᱹᱜ ᱠᱷᱟᱱ ᱛᱤᱥ ᱦᱚᱸ ᱵᱟᱭ ᱞᱟᱡᱟᱣ ᱦᱚᱪᱚ ᱵᱚᱱᱟ᱾ ᱡᱟᱦᱟᱸᱭ ᱜᱮᱠᱚ ᱯᱟᱹᱛᱭᱟᱹᱜ, ᱩᱱᱠᱩ ᱫᱚ ᱵᱟᱭ ᱞᱟᱡᱟᱣ ᱦᱚᱪᱚ ᱠᱚᱣᱟ᱾ ᱱᱩᱠᱩ ᱜᱟᱛᱮ ᱠᱚ ᱨᱮᱫᱚ ᱮᱠᱮᱱ ᱵᱤᱥᱣᱟᱹᱥ ᱜᱮ ᱵᱟᱝ ᱛᱟᱦᱮᱸ ᱠᱟᱱᱟ, ᱟᱨ ᱩᱱᱠᱩ ᱨᱮᱫᱚ ᱪᱮᱫ ᱛᱟᱦᱮᱸ ᱠᱟᱱᱟ ᱛᱚᱵᱮ ᱠᱷᱟᱱ? ᱩᱱᱠᱩ ᱨᱮᱫᱚ ᱟᱨᱦᱚᱸ ᱩᱱᱤ ᱞᱟᱹᱜᱤᱫ ᱫᱩᱞᱟᱹᱲ ᱛᱟᱦᱮᱸ ᱠᱟᱱᱟ᱾ ᱚᱱᱠᱟᱜᱮ ᱟᱵᱚ ᱫᱚ, ᱟᱵᱚ ᱨᱮᱦᱚᱸ ᱡᱤᱥᱩ ᱞᱟᱹᱜᱤᱫ ᱨᱮ ᱢᱤᱫᱴᱮᱱ ᱵᱤᱥᱣᱟᱹᱥ ᱦᱩᱭᱩᱜ ᱡᱟᱹᱨᱩᱲ ᱠᱟᱱᱟ᱾ ᱟᱵᱚᱨᱮᱱ ᱦᱚᱲ ᱠᱚ ᱩᱱᱤ ᱫᱚᱭ ᱵᱷᱚᱨ ᱫᱟᱲᱮᱭᱟᱠᱚᱣᱟ ᱢᱮᱱᱛᱮ, ᱚᱱᱟ ᱞᱟᱹᱜᱤᱫ᱾ ᱟᱨ ᱤᱱᱟᱹ ᱠᱟᱛᱮ ᱩᱱᱠᱩ ᱟᱵᱚᱨᱮᱱ ᱦᱚᱲ ᱠᱚ ᱞᱟᱹᱜᱤᱫ ᱢᱤᱫᱴᱮᱱ ᱫᱩᱞᱟᱹᱲ ᱦᱚᱸ ᱦᱩᱭᱩᱜ ᱡᱟᱹᱨᱩᱲ ᱠᱟᱱᱟ᱾ ᱱᱩᱠᱩ ᱴᱷᱮᱱ ᱡᱩᱫᱤ ᱫᱩᱞᱟᱹᱲ ᱵᱟᱝ ᱛᱟᱦᱮᱱ ᱠᱷᱟᱱ, ᱚᱦᱚᱜᱮ ᱱᱩᱭ ᱦᱚᱲ ᱫᱚ ᱡᱤᱥᱩ ᱢᱟᱹᱥᱤ ᱴᱷᱮᱱ ᱠᱚ ᱟᱹᱜᱩ ᱠᱮᱭᱟ ᱢᱮᱱᱛᱮ᱾ ᱟᱨ ᱡᱩᱫᱤ ᱟᱵᱚ ᱴᱷᱮᱱ ᱦᱚᱸ ᱡᱩᱫᱤ ᱟᱵᱚᱨᱮᱱ ᱦᱚᱲ ᱠᱚ ᱞᱟᱹᱜᱤᱫ ᱫᱩᱞᱟᱹᱲ ᱢᱮᱱᱟᱜ ᱠᱷᱟᱱ, ᱩᱱᱠᱩ ᱟᱹᱜᱩ ᱠᱚ ᱨᱮᱭᱟᱜ ᱡᱟᱹᱨᱩᱲ ᱢᱮᱱᱟᱜᱼᱟ᱾ ᱟᱵᱚᱣᱟᱜ ᱡᱤᱭᱚᱱ ᱨᱮ ᱡᱩᱫᱤ ᱡᱤᱥᱩ ᱢᱟᱹᱥᱤᱭᱟᱜ ᱫᱩᱞᱟᱹᱲ ᱢᱮᱱᱟᱜ ᱠᱷᱟᱱ, ᱩᱱᱠᱩ ᱟᱵᱚᱨᱮᱱ ᱦᱚᱲ ᱠᱚ ᱡᱤᱥᱩ ᱢᱟᱹᱥᱤ ᱴᱷᱮᱱ ᱟᱹᱜᱩ ᱠᱚ ᱨᱮᱭᱟᱜ ᱡᱟᱹᱨᱩᱲ ᱢᱮᱱᱟᱜᱼᱟ᱾ ᱡᱩᱫᱤ ᱟᱵᱚ ᱫᱚ ᱫᱚᱥᱟᱨ ᱠᱚᱨᱤᱱᱛᱷᱤ 5ᱭᱟᱜ ᱦᱟᱹᱴᱤᱧ ᱟᱨ 14 ᱟᱨ 15ᱭᱟᱜ ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱢᱮᱱᱫᱟ, "मसीह का प्रेम हमें विवश करता है।" ᱢᱟᱹᱥᱤᱭᱟᱜ ᱫᱩᱞᱟᱹᱲ ᱫᱚ ᱟᱞᱮ ᱵᱤᱵᱚᱥᱮᱫ ᱞᱮ ᱠᱟᱱᱟ᱾ ᱦᱮᱸ? ᱟᱵᱚᱣᱟᱜ ᱡᱤᱭᱚᱱ ᱨᱮ ᱢᱟᱹᱥᱤᱭᱟᱜ ᱫᱩᱞᱟᱹᱲ ᱢᱮᱱᱟᱜ ᱠᱷᱟᱱ, ᱱᱚᱣᱟ ᱫᱚᱭ ᱩᱥᱠᱩᱨ ᱵᱚᱱ ᱢᱟ, ᱱᱚᱣᱟ ᱫᱚᱭ ᱵᱤᱵᱚᱥ ᱵᱚᱱ ᱢᱟ, ᱡᱮᱢᱚᱱ ᱟᱵᱚᱨᱮᱱ ᱦᱚᱲ ᱠᱚ ᱡᱤᱥᱩ ᱴᱷᱮᱱ ᱵᱚᱱ ᱟᱹᱜᱩ ᱠᱚ᱾ ᱥᱚᱸᱜᱮᱛᱮ ᱱᱩᱠᱩ ᱜᱟᱛᱮ ᱠᱚ, ᱱᱩᱭ ᱦᱚᱲ ᱨᱮᱱ ᱜᱟᱛᱮ ᱠᱚ ᱨᱮᱫᱚ ᱢᱤᱫᱴᱮᱱ ᱮᱠᱛᱟ ᱛᱟᱦᱮᱸ ᱠᱟᱱᱟ, ᱢᱤᱫ ᱢᱚᱱ ᱠᱚ ᱛᱟᱦᱮᱸ ᱠᱟᱱᱟ᱾ ᱢᱤᱫ ᱦᱚᱲ ᱛᱮ ᱱᱩᱭ ᱦᱚᱲ ᱫᱚ ᱵᱟᱠᱚ ᱟᱹᱜᱩ ᱫᱟᱲᱮ ᱠᱮᱭᱟ᱾ ᱟᱨ ᱱᱩᱭ ᱢᱤᱫ ᱞᱟᱠᱣᱟ ᱦᱚᱲ ᱫᱚ ᱟᱡᱛᱮ ᱡᱤᱥᱩ ᱢᱟᱹᱥᱤ ᱴᱷᱮᱱ ᱵᱟᱭ ᱦᱮᱡ ᱫᱟᱲᱮ ᱠᱚᱣᱟ᱾ ᱱᱩᱭ ᱞᱟᱹᱜᱤᱫ ᱫᱚ ᱠᱚᱢ ᱥᱮ ᱠᱚᱢ ᱯᱩᱱᱭᱟᱹ ᱜᱟᱱ ᱦᱚᱲ ᱨᱮᱭᱟᱜ ᱡᱟᱹᱨᱩᱲ ᱛᱟᱦᱮᱸ ᱠᱟᱱᱟ᱾ ᱟᱨ ᱱᱩᱠᱩ ᱯᱩᱱ ᱦᱚᱲ ᱫᱚ ᱢᱤᱫ ᱢᱚᱱᱟᱱ ᱦᱩᱭᱩᱜ ᱡᱟᱹᱨᱩᱲ ᱛᱟᱦᱮᱸ ᱠᱟᱱᱟ, ᱢᱤᱫ ᱵᱤᱥᱣᱟᱹᱥ, ᱢᱤᱫ ᱞᱮᱠᱟᱜᱮ ᱫᱩᱞᱟᱹᱲ, ᱟᱨ ᱢᱤᱫᱴᱮᱱ ᱢᱤᱫ ᱢᱚᱱ ᱡᱮ ᱫᱮᱞᱟ ᱵᱚᱱ ᱤᱫᱤᱭᱮᱭᱟ ᱢᱮᱱᱛᱮ, ᱡᱚᱛᱚ ᱦᱚᱲ ᱛᱮᱵᱚᱱ ᱤᱫᱤᱭᱮᱭᱟ ᱢᱮᱱᱛᱮ, ᱟᱨ ᱚᱱᱟ ᱱᱩᱠᱩ ᱨᱮᱫᱚ ᱛᱟᱦᱮᱸ ᱠᱟᱱᱟ ᱢᱮᱱᱛᱮ᱾ ᱫᱩᱲᱤ ᱠᱚ, ᱟᱵᱚ ᱨᱮᱦᱚᱸ ᱱᱚᱝᱠᱟ ᱜᱮ ᱟᱛᱢᱟ ᱵᱟᱧᱪᱟᱣ ᱠᱚ ᱞᱟᱹᱜᱤᱫ ᱫᱚ ᱢᱤᱫ ᱢᱚᱱᱚᱜ ᱦᱩᱭᱩᱜ ᱡᱟᱹᱨᱩᱲ ᱜᱮᱭᱟ᱾ ᱢᱟᱱᱮ ᱨᱮ ᱟᱛᱢᱟ ᱵᱟᱧᱪᱟᱣ ᱠᱚ ᱨᱮᱭᱟᱜ ᱠᱟᱹᱢᱤ ᱫᱚ ᱮᱠᱮᱱ ᱯᱟᱥᱴᱚᱨ ᱢᱚᱛᱚᱣᱟᱜ ᱥᱮ ᱥᱮᱵᱚᱠ ᱠᱚᱣᱟᱜ ᱢᱚᱛᱚᱣᱟᱜ ᱫᱚ ᱵᱟᱝ ᱠᱟᱱᱟ᱾ ᱵᱤᱪᱠᱚᱢ ᱛᱤᱱᱟᱹᱜ ᱢᱟᱱᱰᱤ ᱨᱮᱱ ᱥᱚᱫᱚᱥᱭᱚ ᱵᱚᱱ ᱧᱩᱢᱩᱜᱚᱜ ᱠᱟᱱ, ᱟᱵᱚ ᱡᱚᱛᱚ ᱠᱚᱣᱟᱜ ᱠᱟᱱ ᱜᱮᱭᱟ ᱡᱮ ᱟᱵᱚ ᱡᱚᱛᱚ ᱦᱚᱲ ᱢᱤᱞᱟᱹᱣ ᱠᱟᱛᱮ ᱟᱛᱢᱟ ᱵᱚᱱ ᱵᱟᱧᱪᱟᱣ ᱠᱚ᱾ ᱢᱤᱫᱴᱮᱱ ᱦᱚᱲ ᱛᱮᱫᱚ ᱤᱥᱚᱨᱟᱜ ᱨᱟᱡᱽ ᱨᱮ ᱟᱛᱢᱟ ᱠᱚ ᱵᱟᱭ ᱟᱹᱜᱩ ᱫᱟᱲᱮᱭᱟᱠᱚᱣᱟ᱾ ᱢᱤᱫᱴᱮᱱ ᱦᱚᱲ ᱟᱡ ᱢᱚᱛᱚ ᱛᱮ ᱟᱭᱢᱟ ᱠᱟᱹᱢᱤ ᱫᱚ ᱵᱟᱭ ᱠᱟᱹᱢᱤ ᱫᱟᱲᱮᱭᱟᱜᱼᱟ᱾ ᱚᱱᱟ ᱤᱭᱟᱹ ᱛᱮᱜᱮ ᱟᱵᱚ ᱡᱚᱛᱚ ᱠᱚ ᱟᱛᱢᱟ ᱵᱟᱧᱪᱟᱣ ᱠᱚ ᱞᱟᱹᱜᱤᱫ, ᱦᱚᱲ ᱠᱚ ᱵᱟᱧᱪᱟᱣ ᱠᱚ ᱞᱟᱹᱜᱤᱫ ᱟᱴᱚᱜ ᱨᱮᱭᱟᱜ ᱡᱟᱹᱨᱩᱲ ᱢᱮᱱᱟᱜᱼᱟ᱾ ᱛᱩᱨᱩᱭᱟᱜ, ᱢᱩᱪᱟᱹᱫᱟᱜ, ᱢᱮᱛᱟᱜ ᱢᱮ ᱮᱭᱟᱭᱟᱜ ᱫᱚ ᱟᱨ ᱪᱤᱠᱟᱹ ᱞᱟᱹᱜᱤᱫ ᱟᱵᱚ ᱫᱚ ᱟᱴᱚᱜ ᱡᱟᱹᱨᱩᱲ ᱠᱟᱱ ᱛᱟᱵᱚᱱᱟ? ᱟᱵᱚ ᱫᱚ ᱠᱚᱭ ᱡᱚᱝ ᱞᱟᱹᱜᱤᱫ ᱟᱴᱚᱜ ᱨᱮᱭᱟᱜ ᱡᱟᱹᱨᱩᱲ ᱢᱮᱱᱟᱜᱼᱟ᱾ ᱱᱤᱭᱟᱹ ᱠᱚ ᱫᱤᱱ ᱟᱵᱚ ᱡᱚᱛᱚ ᱠᱚᱜᱮ ᱵᱟᱹᱲᱛᱤ ᱠᱚᱭ ᱡᱚᱝ ᱡᱤᱭᱚᱱ ᱠᱷᱮᱢᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱤᱱᱟᱹᱜ ᱵᱚᱱ ᱠᱚᱭ ᱫᱟᱲᱮᱭᱟᱜᱼᱟ, ᱩᱱᱟᱹᱜ ᱜᱮ ᱢᱚᱡᱟ᱾ ᱟᱨ ᱟᱵᱚ ᱫᱚ ᱱᱚᱣᱟ ᱞᱟᱹᱜᱤᱫ ᱢᱤᱫᱴᱮᱱ ᱨᱮᱸᱜᱮᱡ, ᱛᱮᱛᱟᱝ ᱥᱮ ᱟᱦᱠᱟᱵ ᱥᱮ ᱡᱤᱫ ᱦᱩᱭᱩᱜ ᱡᱟᱹᱨᱩᱲ ᱠᱟᱱ ᱛᱟᱵᱚᱱᱟ᱾ ᱛᱤᱨᱮᱵᱚᱱ ᱠᱚᱭᱟ? ᱤᱥᱚᱨᱟᱜ ᱠᱟᱹᱢᱤ ᱵᱚᱱ ᱧᱮᱞᱟ, ᱦᱟᱦᱟᱲᱟ ᱠᱟᱹᱢᱤ ᱵᱚᱱ ᱧᱮᱞᱟ, ᱢᱟᱨᱟᱝ ᱢᱟᱨᱟᱝ ᱠᱟᱹᱢᱤ, ᱞᱟᱹᱴᱩ ᱞᱟᱹᱴᱩ ᱠᱟᱹᱢᱤ ᱠᱚᱵᱚᱱ ᱧᱮᱞᱟ, ᱟᱛᱢᱟ ᱠᱚ ᱵᱟᱧᱪᱟᱜ ᱵᱚᱱ ᱧᱮᱞᱟ, ᱜᱷᱟᱨᱚᱸᱡᱽ ᱨᱮ ᱵᱷᱚᱨ ᱵᱚᱱ ᱧᱮᱞᱟ, ᱢᱟᱱᱰᱤ ᱨᱮ ᱵᱷᱚᱨ ᱵᱚᱱ ᱧᱮᱞᱟ, ᱟᱵᱚᱣᱟᱜ ᱫᱤᱥᱚᱢ ᱨᱮ ᱢᱤᱫᱴᱮᱱ ᱵᱚᱫᱚᱞ ᱦᱤᱡᱩᱜ ᱵᱚᱱ ᱧᱮᱞ ᱫᱟᱲᱮᱭᱟᱜᱼᱟ᱾ ᱡᱮᱨᱮᱢᱤᱭᱟ ᱯᱩᱛᱷᱤ ᱟᱨ ᱚᱱᱟ ᱨᱮᱭᱟᱜ 33 ᱦᱟᱹᱴᱤᱧ ᱨᱮᱭᱟᱜ 3 ᱠᱟᱹᱞᱤ ᱢᱮᱱᱫᱟ, ᱦᱚᱦᱚᱣᱟᱹᱧ ᱢᱮ, ᱟᱫᱚᱧ ᱨᱚᱲ ᱨᱩᱣᱟᱹᱲ ᱟᱢᱟ᱾ ᱢᱟᱨᱟᱝᱟᱜ ᱠᱚ ᱟᱨ ᱚᱠᱚᱣᱟᱜ ᱠᱚᱧ ᱡᱟᱹᱦᱤᱨ ᱟᱢᱟ, ᱚᱱᱮ ᱚᱱᱟ ᱵᱟᱢ ᱵᱟᱰᱟᱭ ᱠᱟᱱ᱾ ᱛᱤᱨᱮᱵᱚᱱ ᱠᱚᱭᱟ, ᱤᱥᱚᱨ ᱵᱟᱵᱟᱣᱟᱜ ᱠᱚᱭ ᱟᱸᱡᱚᱢ ᱛᱟᱵᱚᱱᱟ ᱟᱨ ᱢᱟᱨᱟᱝ ᱢᱟᱨᱟᱝ ᱠᱟᱹᱢᱤ ᱠᱚ, ᱚᱠᱚᱣᱟᱜ ᱠᱟᱹᱢᱤ ᱠᱚ ᱩᱱᱤ ᱫᱚᱭ ᱥᱚᱫᱚᱨ ᱟᱵᱚᱱᱟ, ᱚᱱᱮ ᱚᱠᱟᱴᱟᱜ ᱫᱚ ᱛᱮᱦᱮᱧ ᱦᱟᱹᱵᱤᱡ ᱵᱟᱵᱚᱱ ᱵᱟᱰᱟᱭ ᱠᱟᱱ᱾ ᱚᱱᱟ ᱤᱭᱟᱹᱛᱮ ᱫᱩᱞᱟᱹᱲᱤᱭᱟᱹ ᱠᱚ, ᱟᱵᱚ ᱡᱚᱛᱚ ᱠᱚᱜᱮ ᱱᱤᱭᱟᱹ ᱠᱚ ᱫᱤᱱ ᱵᱟᱹᱲᱛᱤ ᱠᱚᱭ ᱡᱚᱝ ᱡᱤᱭᱚᱱ ᱠᱷᱮᱢᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱭᱮᱥᱟᱭᱟ ᱱᱟᱵᱤ ᱯᱩᱛᱷᱤ ᱨᱮ ᱟᱨ ᱚᱱᱟ ᱨᱮᱭᱟᱜ 62 ᱦᱟᱹᱴᱤᱧ ᱨᱮᱭᱟᱜ ᱯᱟᱹᱦᱤᱞ ᱠᱟᱹᱞᱤ ᱨᱮ ᱚᱞᱚᱭᱫᱟᱭ ᱢᱮᱱᱫᱟ, ᱮᱱᱛᱮ ᱥᱤᱭᱳᱱ ᱧᱩᱛᱩᱢ ᱛᱮ ᱦᱟᱯᱮ ᱟᱠᱟᱱ ᱫᱚ ᱵᱟᱹᱧ ᱛᱟᱦᱮᱱᱟ, ᱟᱨ ᱡᱮᱨᱩᱥᱟᱞᱮᱢ ᱧᱩᱛᱩᱢ ᱛᱮ ᱛᱷᱤᱨ ᱟᱠᱟᱱ ᱫᱚ ᱵᱟᱹᱧ ᱛᱟᱦᱮᱱᱟ᱾ ᱚᱱᱟ ᱨᱮᱭᱟᱜ ᱫᱷᱚᱨᱚᱢ ᱚᱪᱚᱜ ᱡᱷᱟᱠ ᱡᱷᱟᱠ ᱢᱟᱨᱥᱟᱞ ᱞᱮᱠᱟ ᱟᱹᱣᱨᱤ ᱯᱟᱥᱱᱟᱣ ᱦᱟᱹᱵᱤᱡ, ᱟᱨ ᱚᱱᱟ ᱨᱮᱭᱟᱜ ᱵᱟᱧᱪᱟᱣ ᱡᱩᱞᱩᱜ ᱠᱟᱱ ᱪᱷᱮᱪᱷᱟ ᱞᱮᱠᱟ ᱟᱹᱣᱨᱤ ᱧᱮᱞᱚᱜ ᱦᱟᱹᱵᱤᱡ᱾ ᱫᱩᱞᱟᱹᱲᱤᱭᱟᱹ ᱠᱚ, ᱟᱵᱚ ᱦᱚᱸ ᱟᱵᱚᱣᱟᱜ ᱡᱮᱨᱩᱥᱟᱞᱮᱢ ᱞᱟᱹᱜᱤᱫ, ᱟᱵᱚᱣᱟᱜ ᱱᱟᱜᱽᱨᱟᱦᱟ ᱞᱟᱹᱜᱤᱫ, ᱟᱵᱚᱣᱟᱜ ᱨᱟᱡᱽ ᱞᱟᱹᱜᱤᱫ, ᱟᱵᱚᱣᱟᱜ ᱫᱤᱥᱚᱢ ᱞᱟᱹᱜᱤᱫ ᱱᱚᱝᱠᱟ ᱜᱮ ᱠᱚᱭ ᱡᱚᱝ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱷᱤᱨ ᱟᱠᱟᱱ ᱫᱚ ᱵᱟᱝ, ᱵᱤᱪᱠᱚᱢ ᱡᱟᱣᱜᱮ ᱟᱵᱚ ᱫᱚ ᱟᱦᱠᱟᱵ ᱨᱮᱭᱟᱜ ᱡᱟᱹᱨᱩᱲ ᱢᱮᱱᱟᱜ ᱛᱟᱵᱚᱱᱟ᱾ ᱱᱚᱣᱟ ᱞᱟᱹᱜᱤᱫ ᱟᱴᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱮᱱᱛᱮᱫ ᱟᱵᱚ ᱵᱟᱵᱚᱱ ᱠᱚᱭ ᱠᱷᱟᱱ ᱚᱠᱚᱭ ᱠᱚᱭᱟ? ᱟᱵᱚ ᱵᱟᱵᱚᱱ ᱟᱴᱚᱜ ᱠᱷᱟᱱ ᱚᱠᱚᱭ ᱟᱴᱚᱜᱼᱟ? ᱱᱚᱣᱟ ᱫᱤᱥᱚᱢ ᱨᱮ ᱟᱵᱚ ᱜᱮ ᱤᱥᱚᱨ ᱵᱟᱵᱟᱭ ᱫᱚᱦᱚ ᱟᱠᱟᱫ ᱵᱚᱱᱟ ᱯᱨᱚᱡᱟ ᱞᱮᱠᱟᱛᱮ, ᱡᱮᱢᱚᱱ ᱟᱵᱚᱣᱟᱜ ᱫᱤᱥᱚᱢ ᱞᱟᱹᱜᱤᱫ ᱟᱵᱚ ᱫᱚᱵᱚᱱ ᱠᱚᱭ᱾ ᱫᱩᱞᱟᱹᱲᱤᱭᱟᱹ ᱠᱚ, ᱫᱮᱞᱟ ᱟᱵᱚ ᱡᱚᱛᱚ ᱠᱚ ᱠᱚᱭ ᱡᱚᱝ ᱞᱟᱹᱜᱤᱫ ᱵᱚᱱ ᱟᱴᱚᱜ ᱢᱟ᱾ ᱟᱨ ᱢᱤᱫᱴᱮᱡ ᱠᱟᱛᱷᱟᱧ ᱯᱟᱲᱦᱟᱣ ᱛᱟᱵᱚᱱᱟ ᱟᱨ ᱤᱧ ᱢᱩᱪᱟᱹᱫ ᱛᱟᱵᱚᱱᱟ᱾ ᱨᱳᱢᱤ ᱠᱚᱣᱟᱜ ᱪᱤᱴᱷᱤ, ᱚᱱᱟ ᱨᱮ 12 ᱦᱟᱹᱴᱤᱧ ᱟᱨ ᱚᱱᱟ ᱨᱮᱭᱟᱜ 11 ᱠᱟᱹᱞᱤ ᱫᱚ ᱱᱚᱝᱠᱟᱭ ᱢᱮᱱᱮᱫ ᱠᱟᱱᱟ, ᱡᱤᱫ ᱨᱮ ᱟᱞᱚᱯᱮ ᱟᱥᱠᱮᱛᱚᱜᱼᱟ, ᱡᱤᱣᱤ ᱨᱮ ᱥᱮᱸᱜᱮᱞ ᱟᱠᱟᱱ ᱛᱟᱦᱮᱱ ᱯᱮ, ᱯᱨᱚᱵᱷᱩ ᱴᱷᱮᱱ ᱜᱩᱞᱟᱢ ᱠᱷᱟᱴᱟᱜ ᱯᱮ᱾ ᱟᱯᱚᱥᱛᱚᱞ ᱯᱚᱞ ᱨᱳᱢᱤ ᱢᱟᱱᱰᱤ ᱨᱮᱱ ᱵᱤᱥᱣᱟᱥᱤ ᱠᱚᱭ ᱢᱮᱛᱟ ᱠᱚ ᱠᱟᱱᱟ, ᱡᱤᱫ ᱨᱮ ᱟᱞᱚᱯᱮ ᱟᱥᱠᱮᱛᱚᱜᱼᱟ, ᱡᱤᱣᱤ ᱨᱮ ᱥᱮᱸᱜᱮᱞ ᱞᱮᱠᱟᱱ ᱛᱟᱦᱮᱱ ᱯᱮ, ᱯᱨᱚᱵᱷᱩ ᱴᱷᱮᱱ ᱜᱩᱞᱟᱢ ᱠᱷᱟᱴᱟᱜ ᱯᱮ᱾ ᱫᱩᱞᱟᱹᱲᱤᱭᱟᱹ ᱠᱚ, ᱛᱮᱦᱮᱧ ᱫᱚ ᱴᱷᱤᱠ ᱱᱚᱝᱠᱟ ᱜᱮ ᱟᱵᱚᱣᱟᱜ ᱡᱤᱭᱚᱱ ᱨᱮ ᱦᱩᱭᱩᱜ ᱡᱟᱹᱨᱩᱲ ᱠᱟᱱᱟ᱾ ᱟᱵᱚ ᱴᱷᱮᱱ ᱟᱴᱚᱜ ᱟᱜ ᱦᱩᱭᱩᱜ ᱡᱟᱹᱨᱩᱲ ᱠᱟᱱ ᱛᱟᱵᱚᱱᱟ ᱟᱨ ᱡᱤᱣᱤ ᱨᱮ ᱥᱮᱸᱜᱮᱞ ᱞᱮᱠᱟᱱ ᱛᱟᱦᱮᱱ ᱡᱟᱹᱨᱩᱲ ᱠᱟᱱ ᱛᱟᱵᱚᱱᱟ ᱟᱨ ᱯᱨᱚᱵᱷᱩ ᱴᱷᱮᱱ ᱫᱤᱱᱟᱹᱢ ᱦᱤᱞᱳᱜ ᱜᱩᱞᱟᱢ ᱠᱷᱟᱴᱟᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱫᱩᱞᱟᱹᱲᱤᱭᱟᱹ ᱠᱚ, ᱛᱮᱦᱮᱧ ᱫᱚ ᱟᱹᱰᱤ ᱠᱷᱟᱴᱚ ᱛᱮ ᱟᱵᱚ ᱫᱚᱵᱚᱱ ᱟᱸᱡᱚᱢ ᱠᱮᱫᱟ ᱡᱮ ᱟᱵᱚ ᱫᱚ ᱢᱟᱹᱥᱤ ᱞᱟᱹᱜᱤᱫ ᱟᱸᱴᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱪᱮᱫ ᱠᱚᱨᱮ ᱟᱸᱴᱚᱜ ᱡᱟᱹᱨᱩᱲ ᱠᱟᱱ ᱛᱟᱵᱚᱱᱟ? ᱤᱥᱚᱨ ᱞᱟᱹᱜᱤᱫ ᱟᱵᱚ ᱫᱚ ᱟᱸᱴᱚᱜ ᱡᱟᱹᱨᱩᱲ ᱠᱟᱱ ᱛᱟᱵᱚᱱᱟ᱾ ᱩᱱᱤᱭᱟᱜ ᱠᱟᱛᱷᱟ ᱞᱟᱹᱜᱤᱫ ᱟᱸᱴᱚᱜ ᱡᱟᱹᱨᱩᱲ ᱠᱟᱱ ᱛᱟᱵᱚᱱᱟ᱾ ᱟᱵᱚᱣᱟᱜ ᱪᱚᱨᱤᱛᱨᱚ ᱠᱚ ᱥᱟᱯᱷᱟ ᱫᱚᱦᱚᱭ ᱞᱟᱹᱜᱤᱫ ᱟᱸᱴᱚᱜ ᱡᱟᱹᱨᱩᱲ ᱠᱟᱱ ᱛᱟᱵᱚᱱᱟ᱾ ᱟᱨ ᱡᱤᱣᱤ ᱛᱮᱭᱟᱜ ᱫᱟᱱ ᱠᱚ ᱧᱟᱢ ᱞᱟᱹᱜᱤᱫ ᱟᱸᱴᱚᱜ ᱡᱟᱹᱨᱩᱲ ᱠᱟᱱ ᱛᱟᱵᱚᱱᱟ᱾ ᱵᱷᱟᱜᱮ ᱠᱟᱹᱢᱤ ᱞᱟᱹᱜᱤᱫ ᱟᱸᱴᱚᱜ ᱡᱟᱹᱨᱩᱲ ᱠᱟᱱ ᱛᱟᱵᱚᱱᱟ᱾ ᱟᱨ ᱟᱛᱢᱟ ᱵᱟᱧᱪᱟᱣ ᱠᱚ ᱞᱟᱹᱜᱤᱫ ᱟᱸᱴᱚᱜ ᱡᱟᱹᱨᱩᱲ ᱠᱟᱱ ᱛᱟᱵᱚᱱᱟ᱾ ᱟᱨ ᱠᱚᱭᱡᱚᱝ ᱞᱟᱹᱜᱤᱫ ᱟᱸᱴᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱫᱩᱲᱤ ᱠᱚ, ᱪᱮᱫ ᱟᱵᱚ ᱫᱚᱵᱚᱱ ᱟᱸᱴᱚᱜ ᱠᱟᱱ ᱜᱮᱭᱟ? ᱡᱩᱫᱤ ᱵᱟᱝ ᱠᱷᱟᱱ, ᱫᱮᱞᱟ ᱛᱮᱦᱮᱧ ᱠᱷᱚᱱ ᱟᱵᱚ ᱫᱚ ᱤᱥᱥᱚᱨ ᱞᱟᱹᱜᱤᱫ, ᱩᱱᱤᱭᱟᱜ ᱠᱟᱛᱷᱟ ᱞᱟᱹᱜᱤᱫ, ᱵᱷᱟᱜᱮ ᱠᱟᱹᱢᱤ ᱞᱟᱹᱜᱤᱫ, ᱠᱚᱭᱡᱚᱝ ᱞᱟᱹᱜᱤᱫ, ᱟᱛᱢᱟ ᱵᱟᱧᱪᱟᱣ ᱠᱚ ᱞᱟᱹᱜᱤᱫ, ᱫᱟᱱ ᱠᱚ ᱧᱟᱢ ᱞᱟᱹᱜᱤᱫ ᱟᱵᱚ ᱫᱚᱵᱚᱱ ᱟᱸᱴᱚᱜ ᱢᱟ᱾ ᱛᱤᱨᱮᱵᱚᱱ ᱟᱸᱴᱚᱜᱼᱟ? ᱤᱥᱥᱚᱨ ᱵᱟᱵᱟ ᱫᱚ ᱟᱵᱚ ᱡᱚᱛᱚ ᱠᱚᱭ ᱵᱷᱚᱨ ᱵᱚᱱᱟ᱾ ᱤᱥᱥᱚᱨ ᱵᱟᱵᱟ ᱱᱤᱭᱟᱹ ᱦᱩᱰᱤᱧ ᱠᱟᱛᱷᱟ ᱛᱮ ᱟᱵᱚ ᱡᱚᱛᱚ ᱠᱚᱭ ᱵᱷᱚᱨ ᱵᱚᱱᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱱᱚᱣᱟ ᱢᱚᱡᱽ ᱚᱠᱛᱮ ᱞᱟᱹᱜᱤᱫ ᱛᱮ᱾ ᱟᱢᱟᱜ ᱠᱟᱛᱷᱟ ᱠᱷᱚᱱ ᱜᱟᱞᱢᱟᱨᱟᱣ ᱨᱮᱢ ᱵᱷᱚᱨ ᱟᱫ ᱞᱮᱭᱟ᱾ ᱠᱚᱭᱮᱜ ᱠᱟᱱᱟᱞᱮ ᱵᱟᱵᱟ, ᱪᱮᱫ ᱞᱮᱠᱟ ᱟᱢᱟᱜ ᱠᱟᱛᱷᱟ ᱞᱮ ᱟᱸᱡᱚᱢ ᱠᱮᱫᱟ, ᱟᱞᱮ ᱡᱚᱛᱚ ᱠᱚᱨᱮ ᱟᱞᱮ ᱫᱚ ᱟᱸᱴᱚᱜ ᱮᱢᱟᱣᱟᱞᱮ ᱢᱮ, ᱜᱟᱜᱚᱡᱚᱜ ᱮᱢᱟᱣᱟᱞᱮ ᱢᱮ, ᱡᱤᱫ ᱮᱢᱟᱣᱟᱞᱮ ᱢᱮ, ᱟᱦᱠᱟᱣ ᱮᱢᱟᱣᱟᱞᱮ ᱢᱮ ᱯᱨᱚᱵᱷᱩ, ᱡᱮᱢᱚᱱ ᱟᱢ ᱞᱟᱹᱜᱤᱫ, ᱟᱢᱟᱜ ᱠᱟᱛᱷᱟ ᱞᱟᱹᱜᱤᱫ, ᱟᱨ ᱯᱨᱚᱵᱷᱩ ᱡᱤ, ᱡᱤᱣᱤ ᱛᱮᱭᱟᱜ ᱫᱟᱱ ᱠᱚ ᱞᱟᱹᱜᱤᱫ, ᱵᱷᱟᱜᱮ ᱠᱟᱹᱢᱤ ᱞᱟᱹᱜᱤᱫ, ᱟᱨ ᱯᱨᱚᱵᱷᱩ ᱟᱛᱢᱟ ᱵᱟᱧᱪᱟᱣ ᱠᱚ ᱞᱟᱹᱜᱤᱫ, ᱠᱚᱭᱡᱚᱝ ᱞᱟᱹᱜᱤᱫ ᱟᱞᱮ ᱫᱚᱞᱮ ᱟᱸᱴᱚᱜ ᱢᱟ ᱯᱨᱚᱵᱷᱩ᱾ ᱟᱨ ᱚᱱᱠᱟ ᱞᱮᱠᱟᱛᱮ ᱟᱞᱮᱭᱟᱜ ᱡᱤᱭᱚᱱ ᱨᱮ, ᱟᱞᱮᱭᱟᱜ ᱟᱰᱮ ᱯᱟᱥᱮ ᱨᱮᱱ ᱦᱚᱲ ᱠᱚᱣᱟᱜ ᱡᱤᱭᱚᱱ ᱨᱮ, ᱢᱟᱱᱰᱤ ᱨᱮ, ᱟᱞᱮᱭᱟᱜ ᱫᱤᱥᱚᱢ ᱨᱮ, ᱟᱞᱮ ᱫᱚ ᱱᱟᱜᱽᱨᱟᱦᱚ ᱠᱚᱨᱮ, ᱟᱞᱮ ᱫᱚ ᱟᱢᱟᱜ ᱯᱷᱚᱞ ᱠᱚᱞᱮ ᱧᱮᱞ ᱫᱟᱲᱮᱭᱟᱜᱼᱟ, ᱢᱤᱫᱴᱮᱱ ᱵᱚᱫᱚᱞ ᱞᱮ ᱧᱮᱞ ᱫᱟᱲᱮᱭᱟᱜᱼᱟ᱾ ᱡᱚᱛᱚ ᱛᱮᱦᱮᱧ ᱟᱢᱟᱜ ᱠᱟᱛᱷᱟ ᱠᱚ ᱟᱸᱡᱚᱢ ᱠᱟᱜ ᱥᱟᱱᱟᱢ ᱠᱚ ᱵᱷᱚᱨ ᱠᱚᱢᱮ, ᱫᱟᱨᱟᱭ ᱠᱟᱱ ᱫᱤᱱ ᱠᱚ ᱟᱸᱡᱚᱢ, ᱮ ᱤᱥᱚᱨ ᱵᱟᱵᱟ, ᱩᱱᱠᱩ ᱦᱚᱸ ᱵᱷᱚᱨ ᱠᱚᱢᱮ ᱵᱟᱵᱟ᱾ ᱡᱚᱛᱚ ᱟᱢᱟᱜ ᱛᱤ ᱨᱮᱜᱮ ᱞᱮ ᱡᱤᱢᱟᱹ ᱠᱮᱫᱟ᱾ ᱱᱚᱣᱟ ᱞᱮ ᱠᱚᱭ ᱠᱮᱫᱟ ᱟᱞᱮ ᱨᱮᱱ ᱵᱟᱵᱟᱱ ᱪᱮᱫ ᱯᱨᱚᱵᱷᱩ ᱡᱤᱥᱩ ᱢᱟᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱡᱚᱛᱚ ᱠᱚ ᱡᱚᱦᱟᱨ᱾